ᱟᱠᱟᱥᱵᱟᱱᱤ ᱠᱳᱞᱠᱟᱛᱟ᱾ ᱮᱦᱚᱵ ᱮᱱᱟ ᱥᱟᱱᱛᱟᱲᱤ ᱟᱠᱷᱲᱟ 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱛᱮᱦᱮᱧ ᱫᱚ ᱥᱤᱸᱜᱮ ᱢᱟᱦᱟ, ᱟᱸᱜᱷᱟᱲ ᱵᱚᱸᱜᱟ ᱨᱮᱭᱟᱜ ᱯᱩᱭᱞᱩ ᱢᱟᱹᱦᱤᱛ᱾ ᱱᱤᱭᱟᱹ ᱱᱚᱵᱷᱮᱢᱵᱚᱨ ᱪᱟᱸᱫᱚ ᱨᱮᱭᱟᱜ 15 ᱢᱟᱹᱦᱤᱛ ᱦᱤᱞᱳᱜ ᱫᱷᱟᱹᱨᱛᱤ ᱟᱵᱟ ᱵᱤᱨᱥᱟ ᱢᱩᱱᱰᱟᱣᱟᱜ ᱡᱟᱱᱟᱢ ᱢᱟᱦᱟ ᱫᱚ ᱪᱷᱟᱹᱴᱭᱟᱹᱨ ᱦᱩᱭ ᱟᱠᱟᱱᱟ ᱡᱚᱱᱚᱡᱟᱛᱤᱭᱚ ᱜᱚᱣᱨᱚᱵ ᱫᱤᱵᱚᱥ ᱢᱮᱱᱛᱮ᱾ ᱱᱩᱭ ᱢᱟᱦᱟᱱ ᱦᱩᱞᱜᱟᱹᱨᱤᱭᱟᱹ ᱥᱟᱶᱛᱮ ᱫᱤᱥᱚᱢ ᱨᱮᱱᱟᱜ ᱯᱷᱩᱱᱩᱨᱜᱟᱹᱞ ᱞᱟᱲᱟᱣᱱᱟ ᱨᱮ ᱟᱹᱫᱤᱵᱟᱹᱥᱤ ᱠᱚᱣᱟᱜ ᱮᱱᱮᱢ ᱫᱤᱥᱟᱹᱭ ᱞᱟᱹᱜᱤᱫ ᱛᱮ ᱱᱤᱛᱚᱜ ᱟᱸᱡᱚᱢ ᱛᱟᱵᱚᱱ ᱯᱮ ᱜᱳᱞᱟᱯᱤ ᱦᱟᱸᱥᱫᱟ ᱟᱨ ᱥᱟᱶᱛᱮᱱ ᱠᱚᱣᱟᱜ ᱱᱚᱣᱟᱴᱟᱜ ᱦᱩᱞ ᱥᱮᱨᱮᱧ᱾ ᱥᱮᱨᱮᱧ ᱨᱮᱫᱚ ᱜᱳᱞᱟᱯᱤ ᱦᱟᱸᱥᱫᱟ ᱟᱨ ᱥᱚᱨᱳᱡᱽᱢᱚᱱᱤ ᱴᱩᱰᱩ᱾ ᱵᱤᱨ ᱛᱤᱞᱠᱟᱹ ᱵᱤᱨᱥᱟ ᱦᱳ, ᱵᱤᱨ ᱥᱤᱫᱩ ᱠᱟᱹᱱᱦᱩ, ᱵᱤᱨ ᱛᱤᱞᱠᱟᱹ ᱵᱤᱨᱥᱟ ᱦᱳ, ᱵᱤᱨ ᱥᱤᱫᱩ ᱠᱟᱹᱱᱦᱩ᱾ ᱟᱜᱼᱥᱟᱨ ᱠᱟᱹᱯᱤ ᱥᱟᱵ ᱠᱟᱛᱮ ᱤᱝᱨᱮᱡᱽ ᱥᱟᱶᱛᱮ ᱠᱚ ᱞᱟᱹᱲᱦᱟᱹᱭ ᱞᱮᱱᱟ᱾ ᱟᱜᱼᱥᱟᱨ ᱠᱟᱹᱯᱤ ᱥᱟᱵ ᱠᱟᱛᱮ ᱤᱝᱨᱮᱡᱽ ᱥᱟᱶᱛᱮ ᱠᱚ ᱞᱟᱹᱲᱦᱟᱹᱭ ᱞᱮᱱᱟ᱾ ᱜᱳᱞᱟᱯᱤ ᱦᱟᱸᱥᱫᱟ ᱟᱨ ᱥᱟᱶᱛᱮᱱ ᱠᱚᱣᱟᱜ ᱦᱩᱞ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱜᱳᱞᱟᱯᱤ ᱦᱟᱸᱥᱫᱟ ᱟᱨ ᱥᱚᱨᱳᱡᱽᱢᱚᱱᱤ ᱴᱩᱰᱩ᱾ ᱟᱨ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱤᱫᱟᱹᱧ ᱫᱤᱞᱤᱯ ᱦᱮᱢᱵᱨᱚᱢ᱾ ᱱᱟᱭᱡᱮᱨᱤᱭᱟ ᱫᱤᱥᱚᱢᱮ ᱥᱟᱸᱜᱷᱟᱨᱮᱫ ᱠᱟᱱ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱛᱮᱦᱮᱧ ᱟᱵᱩᱡᱟ ᱨᱮᱭᱟᱜ ᱨᱟᱥᱴᱨᱚᱯᱚᱛᱤ ᱵᱟᱠᱷᱳᱞ ᱨᱮ ᱚᱱᱟ ᱫᱤᱥᱚᱢ ᱨᱮᱱ ᱨᱟᱥᱴᱨᱚᱯᱚᱛᱤ ᱢᱟᱱᱚᱛᱟᱱ ᱵᱳᱞᱟ ᱟᱦᱢᱮᱫ ᱴᱤᱱᱩᱵᱩᱨ ᱥᱟᱶ ᱮ ᱫᱩᱲᱩᱵ ᱧᱟᱯᱟᱢ ᱞᱮᱱ ᱛᱟᱦᱮᱱᱟ᱾ ᱵᱟᱱᱟᱨ ᱫᱤᱥᱚᱢ ᱨᱮᱭᱟᱜ ᱛᱟᱹᱠᱱᱤᱠᱤᱭᱟᱹ, ᱦᱤᱸᱥᱫᱟᱹᱨᱤᱭᱟᱹ ᱟᱨ ᱵᱟᱨᱯᱩᱠᱷᱤᱭᱟᱹ ᱥᱟᱹᱜᱟᱹᱭ ᱱᱟᱯᱟᱭ ᱠᱟᱜ ᱨᱮᱭᱟᱜ ᱩᱯᱟᱹᱭ ᱠᱚ ᱵᱟᱵᱚᱛ ᱨᱮ ᱵᱟᱱᱟᱨ ᱞᱤᱰᱟᱨ ᱠᱤᱱ ᱜᱟᱞᱢᱟᱨᱟᱣ ᱟᱠᱟᱫᱟ᱾ ᱢᱤᱫ ᱵᱟᱨ ᱨᱟᱹᱡᱤᱱᱟᱢᱟ ᱦᱚᱸ ᱥᱩᱦᱤ ᱟᱠᱟᱱᱟ ᱢᱮᱱᱛᱮ ᱵᱟᱰᱟᱭ ᱧᱟᱢ ᱟᱠᱟᱱᱟ᱾ ᱯᱨᱮᱥᱤᱰᱮᱱᱴ ᱢᱟᱱᱚᱛᱟᱱ ᱴᱤᱱᱩᱵᱩᱨ ᱥᱟᱶᱛᱮ ᱢᱟᱲᱛᱮ ᱫᱷᱟᱯ ᱨᱮᱭᱟᱜ ᱜᱟᱞᱢᱟᱨᱟᱣ ᱨᱮ ᱢᱟᱨᱟᱝ ᱢᱚᱱᱛᱨᱤ ᱢᱮᱱ ᱟᱠᱟᱫᱟ ᱡᱮ ᱫᱚᱜ ᱫᱟᱨᱟᱢ, ᱫᱟᱲᱮ, ᱛᱟᱹᱠᱱᱤᱠᱤ, ᱦᱚᱲᱢᱚ ᱥᱟᱶᱦᱟᱨ, ᱪᱮᱢᱟᱫ ᱟᱨ ᱞᱮᱜ ᱟᱡᱟᱨ ᱮᱢᱟᱱ ᱯᱟᱦᱴᱟ ᱨᱮ ᱵᱟᱱᱟᱨ ᱫᱤᱥᱚᱢ ᱨᱮᱭᱟᱜ ᱜᱚᱲᱚ ᱜᱚᱯᱚᱲ ᱨᱮ ᱵᱷᱟᱨᱚᱛ ᱫᱚ ᱢᱟᱲᱟᱝ ᱟᱹᱭᱫᱟᱹᱨᱤ ᱮᱢ ᱟᱠᱟᱱᱟ᱾ ᱡᱷᱟᱲᱠᱷᱚᱸᱰ ᱨᱮᱭᱟᱜ ᱫᱚᱥᱟᱨ ᱫᱷᱟᱯ ᱵᱟᱪᱷᱱᱟᱣ ᱨᱮ ᱞᱟᱹᱜᱤᱫ ᱟᱹᱰᱤ ᱛᱟᱹᱯᱤᱥ ᱯᱨᱚᱪᱟᱨ ᱪᱟᱞᱟᱜ ᱠᱟᱱᱟ᱾ ᱵᱤᱡᱮᱯᱤ ᱨᱮᱱ ᱜᱚᱴᱟ ᱵᱷᱟᱨᱚᱛᱤᱭᱚ ᱥᱟᱵᱷᱟᱢᱩᱠᱷᱤᱭᱟᱹ ᱢᱟᱱᱚᱛᱟᱱ ᱡᱮ ᱯᱤ ᱱᱟᱰᱰᱟ ᱫᱚ ᱵᱳᱠᱟᱨᱳ ᱡᱤᱞᱟᱹ ᱨᱮᱭᱟᱜ ᱜᱚᱢᱤᱭᱟ ᱨᱮ ᱢᱤᱫᱴᱮᱱ ᱵᱟᱪᱷᱱᱟᱣᱱᱤ ᱥᱟᱵᱷᱟ ᱨᱮ ᱯᱚᱱᱚᱛ ᱨᱮ ᱥᱤᱢᱟᱹ ᱯᱟᱨᱚᱢ ᱵᱟᱹᱲᱤᱡ ᱱᱤᱛᱤ ᱟᱨ ᱵᱟᱹᱲᱤᱡ ᱥᱟᱥᱚᱱ ᱠᱷᱟᱹᱛᱤᱨ ᱦᱮᱢᱚᱱᱛᱚ ᱥᱚᱨᱮᱱᱮ ᱫᱩᱥᱤ ᱟᱠᱟᱫᱮᱭᱟ᱾ ᱡᱮᱮᱢᱮᱢ ᱨᱮᱱ ᱥᱤᱨᱟᱹ ᱞᱤᱰᱟᱨ ᱢᱩᱠᱷᱭᱟᱹ ᱢᱚᱱᱛᱨᱤ ᱢᱟᱱᱚᱛᱟᱱ ᱦᱮᱢᱚᱱᱛ ᱥᱚᱨᱮᱱ ᱫᱚᱭ ᱞᱟᱹᱞᱤᱥ ᱟᱠᱟᱫᱟ ᱡᱮ ᱵᱤᱡᱮᱯᱤ ᱟᱥᱚᱞ ᱢᱩᱫᱽᱫᱟ ᱠᱚ ᱠᱷᱚᱱ ᱦᱚᱲᱟᱜ ᱱᱚᱡᱚᱨᱮ ᱟᱹᱪᱩᱨᱮᱫ ᱛᱟᱠᱚᱣᱟ᱾ ᱢᱟᱱᱚᱛᱟᱱ ᱥᱤᱵᱨᱟᱡᱽ ᱥᱤᱝ ᱪꯧᱦᱟᱱ, ᱦᱤᱢᱚᱱᱛᱚ ᱵᱤᱥᱣᱟ ᱥᱚᱨᱢᱟ ᱟᱨ ᱢᱟᱱᱚᱛᱟᱱ ᱪᱟᱹᱢᱯᱟᱹᱭ ᱥᱚᱨᱮᱱ ᱥᱟᱶᱛᱮ ᱟᱭᱢᱟ ᱵᱤᱡᱮᱯᱤ ᱞᱤᱰᱟᱨ ᱮᱱᱰᱤᱮ ᱨᱟᱹᱥᱤᱭᱟᱹ ᱥᱟᱯᱳᱨᱴ ᱨᱮ ᱯᱨᱚᱪᱟᱨ ᱠᱚ ᱪᱟᱞᱟᱣᱮᱫ ᱠᱟᱱᱟ᱾ ᱠᱚᱝᱜᱨᱮᱥ, ᱟᱨᱡᱮᱰᱤ, ᱟᱡᱥᱩ ᱟᱨ ᱵᱟᱢᱯᱚᱱᱛᱷᱤ ᱫᱚᱞ ᱠᱚᱨᱮᱱ ᱞᱤᱰᱟᱨ ᱠᱚᱫᱚ ᱡᱷᱟᱲᱠᱷᱚᱸᱰ ᱨᱮᱭᱟᱜ ᱡᱩᱫᱟᱹ ᱡᱩᱫᱟᱹ ᱡᱟᱭᱜᱟ ᱠᱚᱨᱮ ᱢᱤᱪᱷᱤᱞ ᱟᱨ ᱠᱚ ᱥᱟᱵᱷᱟᱣ ᱟᱠᱟᱫᱟ᱾ ᱫᱚᱥᱟᱨ ᱛᱟᱦᱟ ᱢᱩᱪᱟᱹᱫ ᱫᱷᱟᱯ ᱨᱮᱭᱟᱜ ᱵᱷᱳᱴ ᱫᱚ ᱮᱱᱫᱨᱟᱭ 20 ᱱᱚᱵᱷᱮᱢᱵᱚᱨ ᱵᱷᱳᱴ ᱦᱩᱭᱩᱜᱼᱟ᱾ ᱢᱚᱦᱟᱨᱟᱥᱴᱨᱚ ᱥᱟᱶᱛᱮ ᱱᱚᱣᱟ ᱯᱚᱱᱚᱛ ᱨᱮᱦᱚᱸ 23 ᱛᱟᱹᱨᱤᱠᱷ ᱵᱷᱳᱴ ᱞᱮᱠᱷᱟ ᱦᱩᱭᱩᱜᱼᱟ᱾ ᱯᱚᱱᱚᱛ ᱨᱮ ᱡᱩᱣᱟᱹᱱ ᱠᱚᱣᱟᱜ ᱠᱩᱠᱢᱩ ᱯᱟᱱᱛᱷᱟ ᱨᱮ ᱴᱮᱵ ᱠᱤᱨᱤᱧ ᱨᱮᱭᱟᱜ ᱴᱟᱠᱟ ᱡᱟᱹᱞᱤᱭᱟᱹᱛᱤ ᱠᱷᱟᱹᱛᱤᱨ ᱯᱚᱱᱚᱛ ᱥᱚᱨᱠᱟᱨ ᱫᱚ ᱥᱟᱱᱟᱢ ᱞᱮᱠᱟᱱ ᱥᱟᱢᱟᱡᱤᱭᱟᱹ ᱨᱩᱠᱷᱤᱭᱟᱹ ᱯᱟᱱᱛᱷᱟ ᱨᱮ ᱴᱟᱠᱟ ᱠᱚ ᱧᱟᱢᱮᱫ ᱠᱟᱱ ᱠᱚᱣᱟᱜ ᱵᱮᱝᱠ ᱮᱠᱟᱣᱩᱱᱴ ᱡᱟᱹᱪᱟᱹᱭ ᱨᱮᱭᱟᱜ ᱮ ᱜᱚᱴᱟᱣ ᱟᱠᱟᱫᱟ᱾ ᱴᱟᱠᱟ ᱠᱳᱞ ᱢᱟᱲᱟᱝ ᱨᱮ ᱩᱯᱚᱵᱷᱳᱠᱛᱟ ᱠᱚᱣᱟᱜ ᱥᱟᱱᱟᱢ ᱱᱚᱛᱷᱤ ᱡᱟᱹᱪᱟᱹᱭ ᱦᱩᱭᱩᱜᱼᱟ᱾ ᱠᱚᱱᱱᱟᱥᱨᱤ, ᱨᱩᱯᱚᱥᱨᱤ, ᱡᱚᱭ ᱡᱚᱦᱟᱨ ᱥᱟᱱᱟᱢ ᱥᱟᱢᱟᱡᱤᱭᱟᱹ ᱨᱩᱠᱷᱤᱭᱟᱹ ᱯᱟᱱᱛᱷᱟ ᱠᱚᱨᱮ ᱱᱚᱣᱟ ᱜᱚᱴᱟᱣ ᱟᱠᱟᱱᱟᱜ ᱫᱚ ᱠᱟᱹᱢᱤ ᱨᱮ ᱞᱟᱹᱜᱩᱜᱼᱟ᱾ ᱫᱟᱨᱟᱠᱟᱱ ᱥᱩᱠᱚᱞᱵᱟᱨ ᱥᱤᱨᱟᱹ ᱥᱚᱪᱤᱵᱽ ᱢᱟᱱᱚᱛᱟᱱ ᱢᱚᱱᱳᱡᱽ ᱯᱟᱱᱛ ᱱᱚᱵᱟᱱᱱᱚ ᱨᱮ ᱵᱮᱝᱠ ᱚᱯᱷᱤᱥᱟᱨ ᱠᱚ ᱥᱟᱶ ᱮ ᱫᱩᱲᱩᱵ ᱧᱟᱯᱟᱢᱟ᱾ ᱟᱹᱫᱤᱵᱟᱹᱥᱤ ᱥᱚᱢᱟᱡᱽ ᱨᱮᱭᱟᱜ ᱞᱟᱦᱟᱱᱛᱤ ᱨᱮ ᱯᱚᱱᱛᱷᱟ ᱠᱚ ᱥᱚᱴᱷᱤᱠ ᱞᱮᱠᱟᱛᱮ ᱪᱟᱞᱟᱜ ᱠᱟᱱᱟ ᱥᱮ ᱵᱟᱝ, ᱚᱱᱟ ᱛᱟᱱᱟᱪ ᱛᱚᱞᱟᱥ ᱨᱮ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱟᱱᱟᱨᱡᱤ ᱫᱚ ᱫᱩᱯᱲᱩᱵ ᱮ ᱦᱚᱦᱚ ᱟᱠᱟᱫᱟ᱾ ᱜᱟᱯᱟ ᱱᱚᱵᱟᱱᱱᱚ ᱥᱟᱵᱷᱟ ᱚᱲᱟᱜ ᱨᱮ ᱛᱟᱨᱟᱥᱤᱧ 4:30 ᱵᱟᱡᱮ ᱟᱹᱫᱤᱵᱟᱹᱥᱤ ᱥᱚᱥᱚᱞᱦᱟ ᱠᱚᱢᱤᱴᱤ ᱥᱟᱶᱛᱮ ᱱᱚᱣᱟ ᱫᱩᱯᱲᱩᱵ ᱫᱚ ᱦᱩᱭᱩᱜᱼᱟ᱾ ᱢᱩᱠᱷᱭᱟᱹ ᱢᱚᱱᱛᱨᱤ ᱪᱷᱟᱰᱟ ᱦᱚᱸ ᱟᱹᱫᱤᱵᱟᱹᱥᱤ ᱩᱛᱱᱟᱹᱣ ᱫᱚᱯᱛᱚᱨ ᱨᱮᱱ ᱢᱚᱱᱛᱨᱤ ᱢᱟᱱᱚᱛᱤᱭᱟᱹ ᱵᱤᱨᱵᱟᱦᱟ ᱦᱟᱸᱥᱫᱟ ᱟᱨ ᱫᱚᱯᱛᱚᱨ ᱨᱮᱱ ᱜᱟᱹᱞᱤᱢ ᱠᱚ ᱫᱩᱯᱲᱩᱵ ᱨᱮ ᱥᱮᱴᱮᱨ ᱠᱚ ᱛᱟᱦᱮᱸ ᱫᱟᱲᱮᱭᱟᱜᱼᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱟᱨᱟᱠᱟᱱ 24 ᱱᱚᱵᱷᱮᱢᱵᱚᱨ ᱟᱠᱟᱥᱵᱟᱱᱤ ᱨᱮᱭᱟᱜ ᱢᱟᱱ ᱠᱤ ᱵᱟᱛ ᱥᱟᱯᱲᱟᱣ ᱟᱠᱷᱲᱟ ᱨᱮ ᱟᱡᱟᱜ ᱫᱤᱥ ᱦᱩᱫᱤᱥ ᱜᱟᱱᱰᱚᱱ ᱨᱮᱭᱟᱜ ᱠᱟᱛᱷᱟ ᱫᱮᱥ ᱫᱤᱥᱚᱢ ᱨᱮᱱ ᱦᱚᱲ ᱠᱚ ᱥᱟᱶ ᱮ ᱦᱟᱯᱟᱴᱤᱧ ᱡᱚᱝᱟ᱾ ᱱᱚᱣᱟ ᱫᱚ ᱢᱟᱱ ᱠᱤ ᱵᱟᱛ ᱥᱟᱯᱲᱟᱣ ᱟᱠᱷᱲᱟ ᱨᱮᱭᱟᱜ 116 ᱟᱱᱟᱜ ᱟᱠᱷᱲᱟ ᱠᱟᱱᱟ᱾ ᱱᱮ ᱦᱚᱲ ᱫᱚ ᱴᱳᱞ ᱯᱷᱨᱤ ᱱᱚᱢᱵᱚᱨ 1800117800 ᱨᱮ ᱯᱷᱳᱱ ᱠᱟᱛᱮ ᱱᱚᱣᱟ ᱟᱠᱷᱲᱟ ᱵᱟᱵᱚᱛ ᱨᱮ ᱟᱠᱚᱣᱟᱜ ᱫᱤᱥ ᱦᱩᱫᱤᱥ ᱥᱟᱞᱟᱜ ᱛᱮ ᱥᱚᱞᱦᱟ ᱠᱚ ᱮᱢ ᱫᱟᱲᱮᱭᱟᱜᱼᱟ᱾ ᱱᱚᱨᱮᱱᱫᱨᱚ ᱢᱳᱫᱤ ᱮᱯ ᱵᱟᱝᱠᱷᱟᱱ ᱢᱟᱭ ᱜᱚᱵᱷ ᱳᱯᱮᱱ ᱯᱷᱳᱨᱟᱢ ᱨᱮ ᱫᱤᱥᱩᱣᱟᱹ ᱟᱠᱚᱣᱟᱜ ᱫᱤᱥ ᱦᱩᱫᱤᱥ ᱠᱚ ᱮᱢ ᱫᱟᱲᱮᱭᱟᱜᱼᱟ᱾ 24 ᱱᱚᱵᱷᱮᱢᱵᱚᱨ ᱵᱮᱨ 11 ᱵᱟᱡᱮ ᱟᱠᱟᱥᱵᱟᱱᱤ ᱟᱨ ᱫᱩᱨᱚᱫᱚᱨᱥᱚᱱ ᱨᱮᱭᱟᱜ ᱥᱟᱱᱟᱢ ᱩᱪᱷᱟᱹᱱ ᱪᱚᱦᱞᱟ ᱨᱮ ᱢᱟᱨᱟᱝ ᱢᱚᱱᱛᱨᱤᱭᱟᱜ ᱢᱟᱱ ᱠᱤ ᱵᱟᱛ ᱟᱸᱡᱚᱢ ᱧᱟᱢᱚᱜᱼᱟ᱾ ᱨᱟᱵᱟᱝ ᱯᱟᱲᱟᱣᱚᱜ ᱠᱟᱱ ᱨᱮᱦᱚᱸ ᱢᱩᱨᱥᱤᱫᱟᱵᱟᱫᱽ ᱨᱮ ᱰᱮᱝᱜᱤ ᱨᱩᱣᱟᱹ ᱫᱚ ᱵᱟᱝ ᱠᱚᱢᱚᱜ ᱠᱟᱱᱟ᱾ ᱢᱩᱨᱥᱤᱫᱟᱵᱟᱫᱽ ᱢᱮᱰᱤᱠᱮᱞ ᱠᱚᱞᱮᱡᱽ ᱦᱟᱥᱯᱟᱛᱟᱞ ᱨᱮ 31 ᱡᱚᱱᱟ ᱰᱮᱝᱜᱤ ᱛᱮ ᱡᱟᱹᱵᱩᱱ ᱟᱠᱟᱱ ᱨᱩᱜᱤ ᱵᱷᱚᱨᱛᱤ ᱢᱮᱱᱟᱜ ᱠᱚᱣᱟ᱾ ᱡᱮᱞᱟ ᱦᱚᱲᱢᱚ ᱥᱟᱶᱟᱨ ᱫᱚᱯᱛᱚᱨ ᱚᱱᱚᱲ ᱨᱮ ᱵᱟᱰᱟᱭ ᱧᱟᱢ ᱟᱠᱟᱱᱟ, ᱱᱮᱥ 5039 ᱡᱚᱱᱟ ᱰᱮᱝᱜᱤ ᱨᱩᱣᱟᱹ ᱧᱟᱢ ᱟᱠᱟᱫ ᱠᱚᱣᱟ᱾ ᱚᱱᱟ ᱡᱤᱞᱟᱹ ᱨᱮ ᱱᱤᱛ ᱦᱟᱹᱵᱤᱡ ᱛᱮ ᱰᱮᱝᱜᱤ ᱨᱩᱣᱟᱹ ᱛᱮ ᱮᱭᱟᱭ ᱡᱚᱱᱟ ᱠᱚ ᱜᱚᱡ ᱟᱠᱟᱱᱟ᱾ ᱥᱨᱤᱞᱚᱝᱠᱟ ᱥᱚᱨᱠᱟᱨᱟᱜ ᱱᱟᱣᱟ ᱢᱚᱱᱛᱨᱤ ᱥᱚᱵᱷᱟ ᱜᱟᱯᱟ ᱠᱨᱤᱭᱟᱭ ᱟᱛᱟᱝᱟ᱾ ᱯᱨᱮᱥᱤᱰᱮᱱᱴ ᱢᱟᱱᱚᱛᱟᱱ ᱚᱱᱩᱨᱟ ᱠᱩᱢᱟᱨᱟ ᱫᱤᱥᱟᱱᱟᱭᱚᱠ ᱠᱨᱤᱭᱟ ᱟᱛᱟᱝ ᱟᱠᱷᱲᱟ ᱨᱮ ᱥᱮᱴᱮᱨᱮ ᱛᱟᱦᱮᱱᱟ᱾ ᱚᱸᱰᱮᱱᱟᱜ ᱫᱤᱥᱩᱣᱟᱹ ᱛᱟᱞᱢᱟ ᱚᱱᱚᱲ ᱨᱮ ᱵᱟᱰᱟᱭ ᱧᱟᱢ ᱠᱟᱱ ᱠᱷᱚᱵᱚᱨ ᱨᱮ ᱰᱚᱠᱴᱚᱨ ᱦᱚᱨᱤᱱᱤ ᱚᱢᱚᱨᱟ ᱥᱩᱨᱤᱭᱟ ᱢᱟᱨᱟᱝ ᱢᱚᱱᱛᱨᱤ ᱞᱮᱠᱟᱛᱮ ᱟᱨ ᱵᱤᱡᱤᱛᱷᱟ ᱦᱮᱨᱟᱛ ᱫᱚ ᱵᱤᱫᱮᱥ ᱢᱚᱱᱛᱨᱤ ᱦᱩᱭ ᱫᱟᱲᱮᱭᱟᱜᱼᱟ᱾ ᱢᱚᱱᱛᱨᱤ ᱥᱚᱵᱷᱟ ᱨᱮ 23 ᱡᱚᱱᱟ ᱥᱚᱦᱮᱫ ᱠᱚ ᱛᱟᱦᱮᱸ ᱫᱟᱲᱮᱭᱟᱜᱼᱟ᱾ 285 ᱥᱤᱴ ᱟᱱᱟᱜ ᱚᱱᱟ ᱫᱤᱥᱚᱢ ᱨᱮᱭᱟᱜ ᱟᱹᱱ ᱥᱚᱵᱷᱟ ᱨᱮ ᱱᱮᱥᱱᱟᱞ ᱯᱤᱯᱞᱥ ᱯᱟᱣᱟᱨ ᱵᱷᱳᱴ ᱫᱚ 159 ᱜᱚᱴᱮᱱ ᱥᱤᱴ ᱧᱟᱢ ᱠᱟᱛᱮ ᱞᱮᱠᱷᱟ ᱜᱩᱴ ᱠᱚ ᱦᱟᱢᱮᱴ ᱟᱠᱟᱫᱟ᱾ ᱫᱟᱨᱡᱤᱞᱤᱝ ᱪᱟᱞᱟᱜ ᱴᱚᱭ ᱴᱨᱮᱱ ᱛᱮᱦᱮᱧ ᱠᱷᱚᱱ ᱟᱨᱦᱚᱸ ᱱᱤᱭᱩ ᱡᱚᱞᱯᱟᱭᱜᱩᱲᱤ ᱠᱷᱚᱱ ᱪᱟᱹᱞᱩᱭᱮᱱᱟ᱾ ᱯᱟᱨᱚᱢᱮᱱ 5 ᱡᱩᱞᱟᱭ ᱱᱚᱣᱟ ᱨᱮᱭᱟᱜ ᱡᱟᱛᱨᱟ ᱫᱚ ᱵᱚᱱᱫ ᱦᱩᱭ ᱞᱮᱱ ᱛᱟᱦᱮᱱᱟ᱾ ᱛᱮᱦᱮᱧ NJP ᱠᱷᱚᱱ ᱴᱚᱭ ᱴᱨᱮᱱ ᱡᱟᱛᱨᱟ ᱨᱮᱭᱟᱜ ᱮ ᱮᱛᱚᱦᱚᱵ ᱠᱮᱫᱟ ᱠᱟᱴᱤᱦᱟᱨ ᱨᱮᱱ DRM ᱢᱟᱱᱚᱛᱟᱱ ᱥᱩᱨᱮᱱᱫᱨᱚ ᱠᱩᱢᱟᱨ᱾ ᱨᱟᱵᱟᱝ ᱢᱩᱨᱥᱩᱢ ᱨᱮ ᱵᱩᱨᱩ ᱦᱚᱨᱛᱮ ᱴᱚᱭ ᱴᱨᱮᱱ ᱟᱨᱦᱚᱸ ᱪᱟᱹᱞᱩᱭᱮᱱ ᱨᱮ ᱥᱟᱸᱜᱷᱟᱨᱤᱭᱟᱹ ᱠᱚ ᱠᱩᱥᱤ ᱠᱚ ᱥᱚᱫᱚᱨ ᱟᱠᱟᱫᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱥᱟᱨ ᱥᱟᱹᱜᱩᱱ ᱯᱟᱛᱷᱟᱢ ᱨᱤᱱᱤᱡ ᱥᱟᱥᱟᱯᱲᱟᱣᱤᱡ ᱢᱚᱞᱤᱱᱫᱚ ᱦᱟᱸᱥᱫᱟ ᱥᱟᱶ ᱠᱩᱠᱞᱤ ᱨᱚᱯᱚᱲ ᱨᱮᱭᱟᱜ ᱫᱚᱥᱟᱨ ᱥᱮ ᱢᱩᱪᱟᱹᱫ ᱦᱟᱹᱴᱤᱧ᱾ ᱠᱩᱠᱞᱤ ᱨᱮᱫᱚ ᱥᱩᱛᱞᱟᱞ ᱥᱚᱨᱮᱱ᱾ ᱱᱤᱭᱟᱹ ᱢᱟᱲᱟᱝ ᱩᱪᱷᱟᱹᱱ ᱠᱟᱱᱟ ᱯᱟᱛᱷᱟᱢ ᱥᱟᱥᱟᱯᱲᱟᱣᱤᱡ ᱢᱟᱱᱚᱛᱟᱱ ᱢᱚᱞᱤᱱᱫᱚ ᱦᱟᱸᱥᱫᱟᱣᱟᱜ ᱠᱩᱠᱞᱤ ᱨᱚᱯᱚᱲ᱾ ᱛᱮᱦᱮᱧ ᱦᱚᱸ ᱱᱤᱭᱟᱹ ᱫᱚᱥᱟᱨ ᱦᱟᱹᱴᱤᱧ ᱨᱮ ᱥᱮᱴᱮᱨ ᱟᱠᱟᱱᱟ ᱢᱟᱱᱚᱛᱟᱱ ᱢᱚᱞᱤᱱᱫᱚ ᱦᱟᱸᱥᱫᱟ᱾ ᱢᱟ ᱦᱟᱸᱥᱫᱟ ᱜᱚᱢᱠᱮ, ᱥᱟᱱᱛᱟᱲ ᱟᱠᱷᱲᱟ ᱯᱟᱦᱴᱟ ᱥᱮᱱ ᱠᱷᱚᱱ ᱥᱟᱹᱜᱩᱱ ᱫᱟᱨᱟᱢ ᱥᱟᱶᱛᱮ ᱡᱚᱦᱟᱨ᱾ ᱦᱳᱭ, ᱤᱧ ᱯᱟᱦᱴᱟ ᱠᱷᱚᱱ ᱦᱚᱸ ᱟᱯᱮ ᱠᱚ ᱟᱨ ᱟᱸᱡᱚᱢ ᱛᱮᱱ ᱠᱚ ᱥᱟᱱᱟᱢ ᱠᱚᱜᱮ ᱡᱚᱦᱟᱨᱤᱧ ᱵᱟᱲᱟᱭ ᱦᱚᱪᱚᱭᱮᱫ ᱯᱮᱭᱟ ᱟᱨ ᱥᱟᱨᱦᱟᱣᱤᱧ ᱵᱟᱲᱟᱭ ᱦᱚᱪᱚᱭᱮᱫ ᱯᱮᱭᱟ ᱟᱜᱟᱢ ᱨᱮᱜᱮ᱾ ᱱᱤᱭᱟᱹᱴᱟᱜ ᱦᱟᱹᱴᱤᱧ ᱨᱮᱫᱚ ᱥᱟᱯᱲᱟᱣᱤᱡ ᱞᱮᱠᱟ ᱛᱮᱫᱚ ᱵᱟᱝᱟ᱾ ᱮᱛᱚᱦᱚᱵ ᱠᱩᱠᱞᱤ ᱫᱚᱧ ᱠᱩᱞᱤ ᱢᱮᱭᱟ ᱠᱚᱵᱤ ᱢᱚᱞᱤᱱᱫᱚ ᱦᱟᱸᱥᱫᱟ, ᱚᱱᱚᱬᱦᱤᱭᱟᱹ ᱢᱚᱞᱤᱱᱫᱚ ᱦᱟᱸᱥᱫᱟ ᱵᱟᱵᱚᱫ ᱛᱮ᱾ ᱚᱱᱚᱬᱦᱮ ᱚᱞ ᱨᱮ ᱟᱢᱟᱜ ᱨᱟᱹᱥᱠᱟᱹ ᱪᱮᱫ ᱞᱮᱠᱟᱨᱮ ᱥᱟᱨᱥᱟᱣ ᱞᱮᱱ ᱛᱟᱢᱟ? ᱟᱹᱰᱤ ᱢᱚᱡᱽ ᱚᱱᱚᱬᱦᱮᱢ ᱚᱞ ᱛᱟᱵᱚᱱᱟ᱾ ᱚᱱᱚᱬᱦᱮ ᱚᱞ ᱪᱤᱠᱟᱛᱤᱧ ᱮᱦᱚᱵ ᱠᱮᱜᱼᱟ, ᱚᱱᱟ ᱫᱚ ᱩᱱ ᱥᱚᱢᱚᱭ ᱨᱮᱱᱟᱜ ᱢᱚᱱᱮ ᱦᱟᱨᱟ ᱜᱚᱫᱚᱜ ᱩᱢᱮᱨ, ᱮᱴᱟᱜ ᱠᱚᱣᱟᱜ ᱚᱱᱚᱬᱦᱮ ᱯᱟᱲᱦᱟᱣ ᱠᱟᱛᱮ ᱨᱟᱹᱥᱠᱟᱹ, ᱱᱚᱣᱟ ᱠᱚ ᱚᱠᱟ ᱠᱷᱚᱱ ᱪᱚᱝ ᱟᱡ ᱟᱡ ᱛᱮᱜᱮ ᱱᱚᱣᱟ ᱚᱱᱚᱬᱦᱮ ᱚᱞ ᱮᱦᱚᱵ ᱮᱱᱟ᱾ ᱚᱱᱟ ᱠᱷᱟᱛᱟ ᱨᱮᱱᱟᱜ ᱢᱩᱪᱟᱹᱫ ᱯᱟᱛᱟ ᱨᱮ ᱢᱤᱫ ᱵᱟᱨ ᱞᱟᱭᱤᱱ ᱚᱞ ᱚᱞ ᱛᱮᱜᱮ ᱢᱚᱱᱮᱨ ᱠᱟᱛᱷᱟ, ᱠᱩᱠᱢᱩ ᱠᱟᱛᱷᱟ, ᱫᱩᱞᱟᱹᱲ ᱫᱩᱯᱩᱲ ᱨᱮᱱᱟᱜ ᱠᱟᱛᱷᱟ ᱚᱞ ᱚᱞ ᱛᱮᱜᱮ ᱪᱤᱠᱟᱹᱛᱮ ᱪᱚᱝ ᱦᱚᱭᱮᱱ ᱱᱚᱣᱟ ᱥᱤᱨᱡᱚᱱ ᱫᱚ, ᱚᱱᱟ ᱫᱚ ᱩᱱ ᱚᱠᱛᱚ ᱥᱮ ᱩᱱ ᱵᱤᱫᱟᱹᱞ ᱜᱮᱭ ᱞᱟᱹᱭᱟ᱾ ᱱᱤᱭᱟᱹ ᱫᱟᱱᱟᱝ ᱨᱮ ᱡᱟᱦᱟᱸᱭᱟᱜ ᱩᱫᱽᱜᱟᱹᱣ ᱛᱟᱦᱮᱸ ᱠᱟᱱᱟ? ᱩᱫᱽᱜᱟᱹᱣ ᱫᱚ ᱥᱠᱩᱞ ᱠᱚᱞᱮᱡᱽ ᱨᱮ ᱯᱟᱲᱦᱟᱜ ᱥᱚᱢᱚᱭ, ᱩᱱ ᱫᱚ ᱚᱱᱠᱟᱱ ᱜᱟᱛᱮ ᱠᱚ ᱠᱩᱥᱤ ᱦᱚᱪᱚ ᱠᱚ, ᱨᱟᱹᱥᱠᱟᱹ ᱦᱚᱪᱚ ᱠᱚ ᱞᱟᱹᱜᱤᱫ ᱜᱮ ᱚᱱᱚᱬᱦᱮᱧ ᱚᱞ ᱫᱟᱲᱮᱭᱟᱜᱼᱟ᱾ ᱱᱚᱝᱠᱟ ᱜᱮ ᱩᱱ ᱵᱤᱫᱟᱹᱞ ᱫᱚ ᱛᱟᱦᱮᱸ ᱠᱟᱱᱟ᱾ ᱥᱟᱶᱛᱟ ᱥᱚᱢᱟᱡᱽ ᱥᱮ ᱯᱟᱹᱨᱥᱤ ᱨᱮᱱᱟᱜ ᱠᱟᱛᱷᱟ ᱵᱟᱝ ᱩᱭᱦᱟᱹᱨ ᱠᱟᱛᱮᱫ, ᱤᱧ ᱡᱮ ᱟᱨ ᱢᱤᱫᱴᱟᱝ ᱠᱳᱣᱟᱞᱤᱴᱤ ᱥᱮ ᱜᱩᱱ ᱦᱮᱱᱟᱜ ᱛᱤᱧᱟᱹ, ᱚᱱᱚᱬᱦᱮᱧ ᱚᱞ ᱫᱟᱲᱮᱭᱟᱜᱼᱟ ᱡᱟᱦᱟᱸᱭ ᱜᱟᱛᱮ ᱠᱚ ᱠᱩᱥᱤ ᱦᱚᱪᱚ ᱠᱚ ᱞᱟᱹᱜᱤᱫ, ᱩᱱᱜᱮ ᱚᱱᱟ ᱨᱮᱱᱟᱜ ᱩᱫᱽᱜᱟᱹᱣ ᱫᱚ᱾ ᱚᱱᱚᱞ ᱠᱚᱦᱚᱸᱢ ᱚᱞ ᱟᱠᱟᱫᱼᱟ, ᱥᱟᱯᱲᱮᱫ ᱟᱲᱟᱝ ᱦᱚᱸ ᱟᱹᱰᱤ ᱞᱮᱛᱟᱲ ᱜᱮᱢ ᱚᱞ ᱟᱹᱜᱩ ᱟᱠᱟᱫᱼᱟ᱾ ᱟᱫᱚ ᱱᱚᱜᱼᱚ ᱱᱚᱣᱟ ᱠᱟᱹᱢᱤ ᱠᱚᱨᱮ ᱚᱠᱚᱭ ᱠᱚᱣᱟᱜ ᱚᱞ ᱛᱮ ᱵᱟᱹᱲᱛᱤ ᱪᱮᱫᱚᱜ ᱞᱮᱠᱟᱱᱟᱜ ᱮᱢ ᱧᱟᱢᱮᱫ ᱛᱟᱦᱮᱸᱫ? ᱩᱱ ᱥᱚᱢᱚᱭ ᱫᱚ ᱨᱤᱢᱤᱞ ᱯᱟᱛᱷᱟᱢ ᱛᱟᱦᱮᱸ ᱠᱟᱱᱟ᱾ ᱨᱤᱢᱤᱞ ᱯᱟᱛᱷᱟᱢ ᱯᱟᱲᱦᱟᱣ ᱠᱟᱛᱮᱫ ᱩᱱᱫᱚ ᱚᱱᱟᱜᱮ ᱚᱱᱩᱠᱚᱨᱚᱱ ᱞᱮᱠᱟ, ᱡᱮ ᱚᱱᱟ ᱠᱷᱚᱱ ᱜᱮ ᱥᱮᱬᱟ ᱜᱟᱱᱚᱜᱼᱟ, ᱚᱱᱟ ᱛᱟᱞᱟᱛᱮ ᱠᱟᱹᱢᱤ ᱜᱟᱱᱚᱜᱼᱟ, ᱥᱟᱶᱛᱟ ᱥᱚᱢᱟᱡᱽ ᱨᱮ ᱩᱯᱨᱩᱢᱚᱜ ᱜᱟᱱᱚᱜᱼᱟ, ᱱᱚᱣᱟ ᱠᱚᱜᱮ ᱩᱱ ᱥᱚᱢᱚᱭ ᱨᱮᱱᱟᱜ ᱩᱫᱽᱜᱟᱹᱣ ᱫᱚ᱾ ᱟᱪᱪᱷᱟ, ᱟᱫᱚ ᱱᱤᱛᱚᱜᱟᱜ ᱦᱚᱵᱤᱜᱚᱛ, ᱥᱟᱱᱛᱟᱲᱤ ᱛᱮ ᱚᱞ ᱵᱮᱞ ᱟᱨ ᱵᱟᱝ ᱥᱟᱶᱦᱮᱫ ᱪᱟᱨᱪᱟ ᱨᱮᱱᱟᱜ ᱱᱤᱛᱚᱜᱟᱜ ᱦᱚᱵᱤᱜᱚᱛ ᱚᱠᱟ ᱞᱮᱠᱟᱢ ᱧᱮᱞ ᱮᱫᱟ? ᱱᱤᱛ ᱦᱚᱸᱠᱚ ᱪᱚᱨᱪᱟᱭᱮᱫ ᱜᱮᱭᱟ, ᱢᱮᱱᱠᱷᱟᱱ ᱢᱤᱫ ᱥᱚᱢᱚᱭ ᱡᱟᱦᱟᱸ ᱞᱮᱠᱟ ᱟᱠᱚᱣᱟᱜ ᱩᱫᱽᱫᱳᱜᱽ ᱛᱮ ᱟᱠᱚ ᱚᱱᱚᱬᱦᱮ, ᱠᱟᱹᱦᱱᱤ, ᱜᱟᱢᱟᱢ ᱠᱚ ᱚᱞ ᱛᱟᱦᱮᱸ, ᱢᱮᱱᱠᱷᱟᱱ ᱱᱤᱛ ᱵᱤᱫᱟᱹᱞ ᱫᱚ ᱡᱟᱦᱟᱸᱭ ᱥᱟᱱᱛᱟᱲᱤ ᱟᱛᱮᱫ ᱠᱚ ᱯᱟᱲᱦᱟᱜ ᱠᱟᱱᱟ ᱠᱚ ᱵᱤᱵᱷᱤᱱᱱᱚ ᱞᱮᱵᱮᱞ ᱠᱚᱨᱮ, ᱩᱱᱠᱩ ᱩᱱ ᱥᱚᱢᱚᱭ ᱡᱟᱦᱟᱸ ᱠᱚ ᱵᱟᱵᱚᱱ ᱠᱟᱹᱢᱤ ᱫᱟᱲᱮ ᱠᱟᱣᱫᱟ, ᱡᱟᱦᱟᱸ ᱩᱱ ᱫᱚ ᱚᱱᱮ ᱥᱨᱤᱡᱚᱱᱥᱤᱞ ᱛᱮᱫ ᱵᱚᱱ ᱠᱚᱨᱟᱣᱮᱫ ᱛᱟᱦᱮᱱᱟ, ᱥᱤᱨᱡᱚᱱᱮᱫ ᱛᱟᱦᱮᱱᱟᱵᱚᱱ, ᱢᱮᱱᱠᱷᱟᱱ ᱱᱤᱛᱚᱜ ᱚᱱᱟ ᱨᱮᱱᱟᱜ ᱡᱟᱦᱟᱸ ᱠᱚ ᱢᱮᱛᱟᱜ ᱠᱟᱱᱟ ᱛᱩᱞᱟᱹᱡᱚᱠᱷᱟ, ᱚᱱᱟ ᱨᱮᱱᱟᱜ ᱟᱯᱟᱨ ᱞᱮᱵᱮᱞ ᱜᱚᱵᱮᱥᱚᱱᱟ ᱥᱮ ᱚᱱᱠᱟᱱᱟᱜ ᱠᱟᱹᱢᱤ ᱠᱟᱡᱽ ᱠᱚᱫᱚ ᱵᱤᱵᱷᱤᱱᱱᱚ ᱡᱟᱦᱟᱸᱭ ᱠᱚ ᱜᱚᱵᱮᱥᱚᱱᱟᱭᱮᱫ ᱛᱟᱵᱚᱱᱟ ᱥᱮ ᱚᱱᱠᱟᱱ ᱠᱚ ᱡᱟᱦᱟᱸᱭ ᱠᱚ ᱮᱢ ᱠᱚ ᱠᱚᱨᱟᱣᱮᱫ ᱛᱟᱵᱚᱱᱟ, PhD ᱠᱚ ᱠᱚᱨᱟᱣ ᱮᱫᱟ, ᱚᱱᱟ ᱞᱮᱵᱮᱞ ᱨᱮᱱᱟᱜ ᱟᱯᱟᱨ ᱛᱷᱚᱠ ᱨᱮᱱᱟᱜ ᱱᱤᱛᱚᱜ ᱢᱤᱫᱴᱟᱝ ᱪᱚᱨᱪᱟ ᱫᱚ ᱟᱨᱦᱚᱸ ᱡᱟᱹᱥᱛᱤ ᱠᱟᱱᱟ ᱞᱟᱦᱟ ᱠᱷᱚᱱ᱾ ᱚᱠᱟ ᱯᱟᱦᱴᱟ ᱠᱚᱨᱮ ᱛᱚ ᱱᱤᱛ ᱦᱚᱸ ᱞᱟᱹᱠ ᱯᱩᱨᱩᱱ ᱞᱮᱠᱟᱱᱟᱜ ᱫᱚ ᱟᱹᱣᱨᱤ ᱵᱚᱱ ᱠᱟᱹᱢᱤ ᱫᱟᱲᱮᱭᱟᱜᱼᱟ ᱢᱮᱱᱛᱮᱢ ᱢᱚᱱᱮᱭᱮᱫᱟ? ᱟᱫᱚ ᱟᱵᱚᱣᱟᱜ ᱠᱟᱹᱢᱤ ᱫᱚ ᱜᱚᱴᱟᱴᱟᱭ ᱜᱮ ᱢᱮᱱᱟᱜᱼᱟ᱾ ᱥᱟᱶᱦᱮᱫ ᱵᱟᱠᱷᱨᱟ ᱫᱚ ᱡᱮᱢᱚᱱ ᱦᱩᱭᱩᱜ ᱠᱟᱱᱟ ᱛᱩᱞᱟᱹᱡᱚᱠᱷᱟ ᱥᱟᱶᱦᱮᱫ ᱵᱟᱵᱚᱱ ᱞᱟᱦᱟ ᱫᱟᱲᱮ ᱠᱟᱣᱫᱟ᱾ ᱟᱵᱚ ᱥᱟᱸᱜᱷᱟᱨ ᱤᱫᱤ ᱠᱟᱛᱮᱫ ᱚᱞ ᱵᱤᱞ ᱠᱚ ᱫᱚᱢᱮ ᱵᱟᱹᱱᱩᱜ ᱛᱟᱵᱚᱱᱟ᱾ ᱟᱵᱚ ᱜᱤᱫᱽᱨᱟᱹ ᱠᱚᱣᱟᱜ ᱡᱟᱦᱟᱸ ᱜᱮ, ᱢᱟᱱᱮ, ᱜᱤᱫᱽᱨᱟᱹ ᱥᱟᱶᱦᱮᱫ ᱢᱮᱱᱛᱮ ᱡᱟᱦᱟᱸ ᱠᱚᱵᱚᱱ ᱞᱟᱹᱭᱟ, ᱚᱱᱟ ᱠᱚ ᱦᱚᱸ ᱫᱚᱢᱮ ᱠᱟᱡᱽ ᱵᱟᱹᱱᱩᱜ ᱛᱟᱵᱚᱱᱟ᱾ ᱟᱵᱚ ᱡᱟᱦᱟᱸ ᱢᱟᱨᱮ ᱠᱚ ᱮᱱᱮᱡ ᱥᱮᱨᱮᱧ ᱠᱚ ᱡᱟᱦᱟᱸ ᱠᱚ ᱢᱮᱱᱟᱜ ᱛᱟᱵᱚᱱᱟ, ᱚᱱᱟ ᱠᱚᱨᱮᱱᱟᱜ ᱦᱚᱸ ᱫᱚᱢᱮ ᱫᱚ ᱵᱟᱵᱚᱱ, ᱡᱟᱦᱟᱸ ᱠᱚ ᱥᱮᱨᱮᱧ ᱠᱚ ᱦᱮᱱᱟᱜ ᱛᱟᱵᱚᱱᱟ, ᱚᱱᱟ ᱥᱮᱨᱮᱧ ᱥᱩᱢᱩᱝ ᱨᱮᱜᱮ ᱦᱮᱱᱟᱜ, ᱚᱱᱟᱨᱮ ᱪᱮᱫ ᱱᱟᱜᱟᱢ ᱦᱮᱱᱟᱜᱼᱟ, ᱚᱱᱟᱨᱮ ᱪᱮᱫ ᱥᱟᱶᱦᱮᱫ ᱜᱩᱱᱟᱜᱩᱱ ᱠᱚ ᱦᱮᱱᱟᱜᱼᱟ, ᱱᱚᱝᱠᱟᱱᱟᱜ ᱠᱟᱹᱢᱤ ᱠᱟᱡᱽ ᱠᱚᱫᱚ ᱫᱚᱢᱮ ᱫᱚ ᱵᱟᱵᱚᱱ ᱠᱚᱨᱟᱣ ᱫᱟᱲᱮ ᱠᱟᱣᱫᱟ᱾ ᱟᱵᱚ ᱫᱚ ᱡᱟᱦᱟᱸ ᱚᱱᱚᱞ ᱠᱚᱦᱚᱸ ᱡᱟᱦᱟᱸ ᱠᱚ ᱞᱟᱹᱭᱟ, ᱯᱨᱚᱵᱚᱱᱫᱷᱚ ᱠᱚᱦᱚᱸ, ᱚᱱᱟ ᱥᱟᱭᱤᱰ ᱦᱚᱸ ᱟᱵᱚ ᱵᱚᱱ ᱫᱩᱨᱵᱚᱞ ᱜᱮᱭᱟ᱾ ᱟᱵᱚ ᱪᱟᱥᱵᱟᱥ ᱨᱮᱱᱟᱜ ᱠᱟᱛᱷᱟ, ᱥᱟᱬᱮᱥ ᱨᱮᱱᱟᱜ ᱠᱟᱛᱷᱟ, ᱱᱟᱜᱟᱢ ᱨᱮᱱᱟᱜ ᱠᱟᱛᱷᱟ ᱠᱚ, ᱱᱚᱣᱟ ᱠᱚ ᱯᱟᱦᱴᱟ ᱥᱮᱫ ᱦᱚᱸ ᱫᱚᱢᱮ ᱫᱚ ᱵᱟᱵᱚᱱ ᱪᱚᱨᱪᱟ ᱫᱟᱲᱮ ᱠᱟᱣᱫᱟ᱾ ᱱᱤᱛᱚᱜᱟᱜ ᱯᱟᱛᱷᱟᱢ ᱠᱚ ᱥᱟᱢᱟᱝ ᱨᱮ, ᱟᱥᱚᱠᱟᱭᱛᱮ ᱥᱟᱱᱛᱟᱲᱤ ᱯᱟᱛᱷᱟᱢ ᱥᱟᱢᱟᱝ ᱨᱮ ᱚᱠᱟ ᱠᱚ ᱪᱮᱞᱮᱧᱡᱽ ᱠᱚ ᱫᱟᱨᱟᱭ ᱠᱟᱱᱟ? ᱪᱮᱞᱮᱧᱡᱽ ᱫᱚ ᱥᱳᱥᱟᱞ ᱢᱤᱰᱤᱭᱟ, ᱤᱞᱮᱠᱴᱨᱚᱱᱤᱠᱥ ᱢᱤᱰᱤᱭᱟ ᱡᱟᱦᱟᱸ ᱠᱚᱣᱟᱜ ᱥᱟᱶᱛᱮ ᱢᱤᱫᱴᱟᱝ ᱯᱨᱤᱱᱴ ᱢᱤᱰᱤᱭᱟ ᱨᱮᱱᱟᱜ ᱢᱤᱫᱴᱟᱝ ᱪᱮᱞᱮᱧᱡᱽ ᱫᱚ ᱦᱩᱭᱩᱜ ᱠᱟᱱᱟ ᱵᱟᱧᱪᱟᱣ ᱛᱟᱦᱮᱸ ᱜᱟᱱᱚᱜᱼᱟ ᱥᱮ ᱵᱟᱝ ᱱᱚᱣᱟ ᱠᱚ ᱯᱨᱤᱱᱴ ᱢᱤᱰᱤᱭᱟ᱾ ᱱᱚᱝᱠᱟᱱ ᱢᱤᱫᱴᱟᱝ ᱦᱟᱞᱚᱛ ᱨᱮ ᱯᱟᱲᱟᱣ ᱞᱮᱠᱟ ᱵᱩᱡᱷᱟᱹᱜ ᱠᱟᱱ ᱛᱟᱦᱮᱱᱟ ᱡᱮ ᱚᱠᱚᱭ ᱵᱟᱲᱟᱭ ᱪᱚᱝ ᱟᱫᱚ ᱱᱚᱣᱟ ᱯᱨᱤᱱᱴ ᱢᱤᱰᱤᱭᱟ ᱠᱚᱫᱚ ᱚᱠᱚᱭ ᱞᱟᱹᱜᱤᱫ? ᱢᱟᱱᱮ ᱢᱟᱡᱽ ᱛᱟᱞᱟ ᱢᱟᱞᱟ ᱨᱮ ᱮ ᱥᱳᱥᱟᱞ ᱢᱤᱰᱤᱭᱟ ᱡᱟᱦᱟᱸ ᱵᱚᱱ ᱞᱟᱹᱭᱟ ᱟᱵᱚ ᱦᱳᱣᱟᱴᱥᱮᱯ, ᱯᱷᱮᱥᱵᱩᱠ ᱞᱮᱠᱟᱱ ᱡᱟᱦᱟᱸ ᱠᱚ ᱢᱮᱱᱟᱜ ᱟᱠᱟᱫᱟ, ᱚᱱᱟ ᱠᱚᱨᱮ ᱮᱛᱚ ᱵᱮᱥᱤ ᱠᱚ ᱢᱟᱛᱟᱣ ᱞᱮᱱᱟ ᱵᱚᱱ ᱡᱚᱛᱚ ᱠᱚᱜᱮ ᱠᱚᱢ ᱵᱮᱥᱤ᱾ ᱛᱟᱨᱯᱚᱨᱮ ᱦᱩᱭᱩᱜ ᱠᱟᱱᱟ ᱤ-ᱵᱩᱠ ᱠᱚᱦᱚᱸ ᱠᱚᱢ ᱵᱮᱥᱤ ᱚᱱᱟ ᱠᱚᱨᱮ ᱵᱚᱱ ᱮᱱᱜᱮᱡᱽᱢᱮᱱᱴ ᱵᱚᱱ ᱛᱟᱦᱮᱱ ᱠᱟᱱ ᱛᱟᱦᱮᱱᱟ ᱵᱚᱱ᱾ ᱟᱫᱚ ᱯᱨᱤᱱᱴ ᱢᱤᱰᱤᱭᱟ ᱥᱮᱫ ᱫᱚ ᱠᱟᱹᱴᱤᱡ ᱵᱚᱱ ᱛᱟᱭᱚᱢ ᱧᱚᱜ ᱞᱮᱱᱟ᱾ ᱢᱮᱱᱠᱷᱟᱱ ᱚᱱᱟ ᱪᱮᱞᱮᱧᱡᱽ ᱫᱚ ᱢᱚᱱᱮ ᱦᱩᱭᱩᱜ ᱠᱟᱱᱟ ᱵᱟᱹᱭ ᱵᱟᱹᱭ ᱛᱮ ᱚᱱᱟ ᱡᱟᱦᱟᱸ ᱟᱵᱚ ᱟᱵᱮᱜᱽ ᱛᱟᱦᱮᱸ ᱠᱟᱱᱟ ᱚᱱᱟᱨᱮ, ᱚᱱᱟ ᱨᱮ ᱢᱤᱫᱴᱟᱝ ᱡᱟᱦᱟᱸ ᱱᱮᱥᱟ ᱛᱟᱦᱮᱸ ᱠᱟᱱᱟ, ᱢᱟᱫᱚᱠᱚᱛᱟ ᱛᱟᱦᱮᱸ ᱠᱟᱱᱟ, ᱚᱱᱟ ᱠᱷᱚᱱ ᱫᱚ ᱢᱚᱱᱮ ᱦᱩᱭᱩᱜ ᱠᱟᱱᱟ ᱟᱨᱦᱚᱸ ᱵᱟᱹᱭ ᱵᱟᱹᱭ ᱛᱮᱵᱚᱱ ᱥᱟᱦᱟᱜ ᱠᱟᱱᱟ ᱵᱚᱱ᱾ ᱥᱟᱶᱛᱟ ᱥᱚᱢᱟᱡᱽ ᱨᱮᱱᱟᱜ ᱡᱟᱦᱟᱸ ᱫᱚᱞᱤᱞ, ᱚᱱᱟ ᱫᱚ ᱮᱠᱢᱟᱛᱨᱚ ᱯᱨᱤᱱᱴ ᱢᱤᱰᱤᱭᱟ ᱜᱮ ᱠᱟᱱᱟ᱾ ᱱᱚᱣᱟ ᱟᱵᱟᱨ ᱟᱵᱚ ᱥᱩᱨ ᱨᱮ ᱢᱤᱫᱴᱟᱝ ᱵᱟᱹᱭ ᱵᱟᱹᱭ ᱛᱮ ᱟᱵᱚᱣᱟᱜ ᱢᱚᱱᱮ ᱚᱱᱛᱚᱨ ᱨᱮ ᱟᱨᱦᱚᱸᱭ ᱛᱟᱨᱠᱚᱭᱮᱫ ᱛᱟᱵᱚᱱᱟ᱾ ᱱᱤᱛᱚᱜ ᱫᱚ ᱟᱨᱦᱚᱸ ᱮᱴᱟᱜ ᱞᱮᱠᱟ ᱵᱚᱱ ᱦᱩᱫᱤᱥ ᱮᱫᱟ᱾ ᱮᱴᱟᱜ ᱞᱮᱠᱟ ᱦᱩᱫᱤᱥ ᱮᱠᱟᱞ ᱦᱤᱡᱩᱜ ᱠᱟᱱᱟ ᱡᱮ ᱟᱵᱚᱣᱟᱜ ᱫᱚᱞᱤᱞ ᱫᱚ ᱚᱱᱟ ᱠᱚᱫᱚ ᱵᱟᱝ ᱦᱩᱭᱩᱜᱼᱟ᱾ ᱢᱤᱫᱴᱟᱝ ᱤᱱᱯᱷᱚᱨᱢᱮᱥᱚᱱ ᱧᱟᱢ ᱞᱟᱹᱜᱤᱫ, ᱥᱮᱴᱮᱨ ᱞᱟᱹᱜᱤᱫ ᱫᱚ ᱥᱟᱯᱷᱤᱥᱤᱭᱮᱱᱴ, ᱢᱮᱱᱠᱷᱟᱱ ᱟᱵᱚ ᱥᱟᱶᱛᱟ ᱥᱚᱢᱟᱡᱽ ᱨᱮᱭᱟᱜ ᱡᱟᱦᱟᱸ ᱫᱚᱞᱤᱞ, ᱚᱱᱟ ᱫᱚᱞᱤᱞ ᱫᱚ ᱚᱸᱰᱮ ᱠᱷᱚᱱ ᱫᱚ ᱛᱮᱭᱟᱨ ᱫᱚ ᱥᱮ ᱚᱱᱟ ᱨᱮᱱᱟᱜ ᱥᱚᱛᱛᱚᱛᱟ, ᱚᱱᱟ ᱠᱚᱫᱚ ᱠᱟᱹᱴᱤᱡ ᱫᱚ ᱡᱚᱴᱤᱞ ᱜᱮᱭᱟ᱾ ᱚᱱᱟ ᱦᱚᱛᱮᱡ ᱛᱮ ᱡᱟᱦᱟᱸ ᱛᱮᱦᱮᱧ ᱯᱨᱤᱱᱴ ᱢᱤᱰᱤᱭᱟ ᱟᱨ ᱚᱱᱟ ᱥᱟᱶᱛᱮ ᱟᱵᱚᱣᱟᱜ ᱢᱮᱫ ᱨᱮᱱᱟᱜ, ᱢᱚᱱ ᱨᱮᱱᱟᱜ ᱡᱟᱦᱟᱸ ᱢᱤᱫᱴᱟᱝ ᱥᱚᱝᱡᱳᱜᱽ, ᱚᱱᱟ ᱫᱚ ᱮᱠᱢᱟᱛᱨᱚ ᱯᱨᱤᱱᱴ ᱢᱤᱰᱤᱭᱟ ᱜᱮ ᱫᱟᱲᱮᱭᱟᱜᱼᱟ᱾ ᱟᱢᱟᱜ ᱦᱩᱫᱤᱥ ᱛᱮ ᱥᱟᱱᱛᱟᱲᱤ ᱛᱮ ᱱᱤᱛᱚᱜ ᱯᱟᱛᱷᱟᱢ ᱠᱚ, ᱯᱩᱛᱷᱤ ᱨᱮᱱᱟᱜ ᱠᱟᱛᱷᱟ ᱫᱚ ᱵᱟᱹᱧ ᱞᱟᱹᱭᱮᱫᱟ, ᱯᱟᱛᱷᱟᱢ ᱠᱚ ᱚᱠᱟ ᱞᱮᱠᱟ ᱪᱷᱟᱯᱟᱜ ᱠᱟᱱᱟ? ᱞᱮᱠᱷᱟᱛᱮ ᱛᱤᱱᱟᱹᱜ ᱠᱚᱢ ᱟᱠᱟᱱᱟ ᱥᱮ? ᱞᱮᱠᱷᱟᱛᱮ ᱫᱚ ᱠᱚᱢ ᱟᱠᱟᱱ ᱜᱮᱭᱟ, ᱮᱵᱚᱝ ᱡᱟᱦᱟᱸ ᱞᱮᱠᱟᱛᱮ ᱠᱚ ᱪᱟᱞᱟᱣ ᱤᱫᱤᱭᱮᱫᱟ ᱱᱚᱝᱠᱟᱱ ᱢᱤᱫᱴᱟᱝ ᱦᱟᱞᱚᱛ ᱫᱚ, ᱟᱫᱚ ᱠᱟᱹᱴᱤᱡ ᱫᱚ ᱠᱚᱢ ᱟᱠᱟᱱ ᱜᱮᱭᱟ, ᱢᱮᱱᱠᱷᱟᱱ ᱡᱟᱦᱟᱸ ᱠᱚ ᱪᱟᱞᱟᱜ ᱠᱟᱱᱟ ᱚᱱᱟ ᱫᱚ ᱡᱟᱦᱟᱸ ᱞᱮᱠᱟ ᱠᱟᱛᱮ ᱜᱮ ᱞᱮᱛᱟᱲ ᱠᱟᱫ ᱜᱮᱭᱟ᱾ ᱞᱟᱦᱟᱛᱮ ᱡᱮᱢᱚᱱ ᱟᱨᱦᱚᱸ ᱱᱮ ᱦᱚᱲ ᱡᱚᱠᱷᱚᱱ ᱠᱚᱢ ᱩᱢᱮᱨ ᱛᱟᱦᱮᱸ, ᱩᱱ ᱥᱚᱢᱚᱭ ᱫᱚ ᱯᱟᱛᱷᱟᱢ ᱫᱚᱢᱮ, ᱫᱚᱢᱮ ᱡᱟᱹᱥᱛᱤ ᱩᱪᱷᱟᱹᱱ ᱛᱟᱦᱮᱸ, ᱢᱤᱫᱴᱟᱝ ᱤᱥᱩ, ᱵᱟᱨᱭᱟ ᱤᱥᱩ, ᱢᱮᱱᱠᱷᱟᱱ ᱱᱤᱛ ᱫᱚ 18 ᱵᱚᱪᱷᱚᱨ, 20 ᱵᱚᱪᱷᱚᱨ, 25 ᱵᱚᱪᱷᱚᱨ, ᱠᱤᱱᱛᱩ ᱱᱤᱛ ᱫᱚ ᱞᱮᱛᱟᱲ ᱟᱠᱟᱫ ᱜᱮ ᱡᱟᱦᱟᱸ ᱠᱚ ᱪᱟᱞᱟᱜ ᱠᱟᱱᱟ ᱚᱱᱟ ᱫᱚ ᱪᱟᱞᱟᱣ ᱤᱫᱤᱜ ᱠᱟᱱ ᱜᱮᱭᱟ᱾ ᱢᱟᱲᱟᱝ ᱛᱮᱱᱟᱜ ᱦᱤᱸᱥ ᱨᱮ ᱢᱤᱫᱴᱮᱱ ᱟᱹᱰᱤ ᱛᱤᱨᱯᱤᱛ ᱨᱮᱱᱟᱜ ᱠᱟᱛᱷᱟ, ᱟᱹᱰᱤ ᱢᱤᱫᱴᱮᱱ ᱜᱚᱨᱚᱵᱽ ᱨᱮᱱᱟᱜ ᱠᱟᱛᱷᱟᱢ ᱞᱟᱹᱭ ᱞᱮᱫᱼᱟ, ᱡᱮ ᱯᱟᱛᱷᱟᱢ ᱥᱟᱯᱲᱟᱣ ᱛᱟᱞᱟᱛᱮ, ᱯᱟᱛᱷᱟᱢ ᱥᱟᱯᱲᱟᱣ ᱠᱟᱹᱢᱤ ᱥᱟᱞᱟᱜ ᱡᱚᱯᱲᱟᱣ ᱠᱟᱛᱮᱫ ᱟᱹᱰᱤ ᱟᱭᱢᱟ ᱞᱚᱭᱟ ᱚᱱᱚᱞᱤᱭᱟᱹ ᱠᱚ, ᱚᱱᱚᱬᱦᱤᱭᱟᱹ ᱠᱚ, ᱨᱤᱯᱳᱨᱴᱟᱨ ᱠᱚ ᱚᱞ ᱚᱞ ᱛᱮᱠᱚ ᱛᱤᱸᱜᱩ ᱠᱮᱴᱮᱡ ᱞᱮᱱᱟ, ᱛᱤᱸᱜᱩ ᱠᱮᱴᱮᱡ ᱟᱠᱟᱱᱟ ᱠᱚ᱾ ᱱᱚᱣᱟ ᱫᱚ ᱟᱢ ᱴᱷᱮᱱ ᱥᱟᱯᱲᱟᱣᱤᱡ ᱞᱮᱠᱟᱛᱮ ᱟᱹᱰᱤ ᱜᱚᱨᱚᱵᱟᱱᱟᱜ ᱢᱤᱫᱴᱮᱱ ᱠᱟᱹᱢᱤ ᱠᱟᱱᱟ᱾ ᱟᱢᱮᱢ ᱞᱟᱹᱭ ᱟᱠᱟᱫᱼᱟ ᱱᱤᱭᱟᱹ ᱢᱟᱲᱟᱝ ᱨᱮᱱᱟᱜ ᱦᱟᱹᱴᱤᱧ ᱨᱮ᱾ ᱛᱮᱦᱮᱧᱟᱜ ᱫᱤᱱ ᱨᱮ ᱧᱮᱞᱚᱜᱚᱜ ᱠᱟᱱᱟ, ᱯᱟᱛᱷᱟᱢ ᱠᱚᱨᱮ ᱵᱟᱝ ᱚᱞ ᱠᱟᱛᱮᱫ ᱥᱚᱨᱟᱥᱚᱨᱤ ᱯᱩᱛᱷᱤ ᱥᱟᱯᱲᱟᱣ ᱠᱟᱹᱢᱤ ᱥᱮᱫ ᱟᱵᱚᱨᱮᱱ ᱞᱚᱭᱟ ᱚᱱᱚᱞᱤᱭᱟᱹ ᱠᱚ ᱪᱟᱞᱟᱜ ᱠᱟᱱᱟ᱾ ᱱᱚᱣᱟ ᱫᱚ ᱛᱤᱱᱟᱹᱜ ᱜᱟᱱ ᱵᱮᱥᱚᱜ ᱠᱟᱱᱟ, ᱥᱮ ᱯᱟᱛᱷᱟᱢ ᱨᱮᱜᱮ ᱚᱞ ᱦᱮᱣᱟᱜ ᱠᱟᱛᱮᱫ ᱯᱩᱛᱷᱤ ᱥᱟᱯᱲᱟᱣ ᱠᱟᱹᱢᱤ ᱨᱮ, ᱯᱩᱛᱷᱤ ᱩᱪᱷᱟᱹᱱ ᱠᱟᱹᱢᱤ ᱨᱮ ᱞᱟᱦᱟᱜ ᱞᱟᱹᱠ ᱠᱟᱱᱟ? ᱪᱮᱫ ᱢᱚᱱᱮ ᱦᱩᱭᱩᱜ ᱛᱟᱢᱟ ᱟᱢᱟᱜ? ᱟᱫᱚ ᱢᱤᱫᱴᱟᱝ ᱠᱟᱛᱷᱟ ᱞᱟᱹᱭ ᱜᱟᱱᱚᱜᱼᱟ ᱡᱮ ᱱᱚᱣᱟ ᱯᱟᱛᱷᱟᱢ ᱫᱚ ᱦᱩᱭᱩᱜ ᱠᱟᱱᱟ ᱢᱤᱫᱴᱟᱝ ᱯᱨᱮᱠᱴᱤᱥ ᱜᱨᱟᱣᱩᱱᱰ᱾ ᱢᱤᱫᱴᱟᱝ ᱯᱞᱮᱭᱟᱨ ᱡᱩᱫᱤ ᱩᱭᱫᱟᱣᱩᱴ ᱯᱨᱮᱠᱴᱤᱥ ᱛᱮ ᱮᱠᱵᱟᱨᱮ ᱢᱮᱪ ᱨᱮᱭ ᱠᱷᱮᱞᱟ, ᱟᱫᱚ ᱮᱠᱥᱮᱯᱥᱚᱱᱟᱞ ᱠᱮᱥ ᱵᱟᱠᱷᱟᱱ ᱩᱱᱤ ᱫᱚ ᱫᱚᱢᱮ ᱵᱷᱟᱹᱜᱤ ᱫᱚ ᱵᱟᱭ ᱠᱷᱮᱞ ᱫᱟᱲᱮᱭᱟᱜᱼᱟ᱾ ᱚᱱᱠᱟ ᱞᱮᱠᱟᱛᱮ ᱢᱤᱫᱴᱟᱝ ᱚᱱᱚᱞᱤᱭᱟᱹ, ᱡᱮ ᱚᱱᱚᱞᱤᱭᱟᱹ ᱡᱟᱱᱟᱢ ᱨᱮᱱᱟᱜ ᱡᱟᱦᱟᱸ ᱴᱷᱟᱶ ᱯᱟᱛᱷᱟᱢ, ᱚᱸᱰᱮ ᱜᱮ ᱵᱟᱝ ᱟᱬᱜᱚ ᱠᱟᱛᱮ ᱡᱩᱫᱤ ᱮᱠᱟᱞ ᱛᱮᱜᱮ ᱡᱩᱫᱤ ᱯᱩᱛᱷᱤᱭ ᱪᱷᱟᱯᱟᱭᱟ, ᱚᱸᱰᱮ ᱫᱚ ᱡᱚᱛᱚ ᱜᱮ ᱦᱩᱭ ᱫᱟᱲᱮᱭᱟᱜᱼᱟ, ᱵᱷᱟᱹᱜᱤ ᱦᱚᱸ ᱦᱩᱭ ᱫᱟᱲᱮᱭᱟᱜᱼᱟ, ᱵᱟᱹᱲᱤᱡ ᱦᱚᱸ ᱦᱩᱭ ᱫᱟᱲᱮᱭᱟᱜᱼᱟ᱾ ᱛᱚᱵᱮ ᱯᱟᱛᱷᱟᱢ ᱨᱮ ᱟᱬᱜᱚ ᱢᱟᱲᱟᱝ ᱞᱮᱱᱠᱷᱟᱱ ᱜᱮ ᱢᱚᱱᱮ ᱦᱩᱭᱩᱜ ᱠᱟᱱᱟ ᱚᱱᱟ ᱯᱩᱛᱷᱤ ᱨᱮᱱᱟᱜ ᱢᱟᱱ ᱫᱚ ᱟᱨᱦᱚᱸ ᱡᱟᱹᱥᱛᱤᱜᱼᱟ, ᱥᱮ ᱚᱱᱚᱞᱤᱭᱟᱹᱣᱟᱜ ᱢᱟᱱ ᱦᱚᱸ ᱟᱨᱦᱚᱸ ᱡᱟᱹᱥᱛᱤᱜᱼᱟ᱾ ᱚᱱᱟ ᱤᱫᱤ ᱠᱟᱛᱮ ᱮᱴᱟᱜ ᱠᱚ ᱯᱟᱲᱦᱟᱣᱟ, ᱵᱷᱟᱹᱜᱤ ᱵᱟᱹᱲᱤᱡ ᱠᱚ ᱧᱮᱞᱟᱠᱚ, ᱱᱤᱡᱮ ᱦᱚᱸ ᱧᱮᱞ ᱦᱩᱭᱩᱜᱼᱟ ᱡᱮ ᱚᱠᱟ ᱠᱚᱨᱮ ᱚᱠᱟ ᱥᱮᱫ ᱜᱟᱱᱚᱜ ᱠᱟᱱ ᱛᱤᱧᱟᱹ ᱥᱮ ᱵᱟᱝ ᱜᱟᱱᱚᱜ ᱠᱟᱱᱟ, ᱚᱠᱟᱨᱮ ᱜᱷᱟᱴᱛᱤ ᱛᱟᱦᱮᱱ ᱠᱟᱱᱟ ᱵᱟᱝ ᱛᱟᱦᱮᱱ ᱠᱟᱱᱟ, ᱱᱚᱣᱟ ᱠᱚᱫᱚ ᱧᱮᱞ ᱨᱮᱱᱟᱜ ᱢᱤᱫᱴᱟᱝ ᱥᱩᱡᱳᱜᱽ ᱛᱟᱦᱮᱱᱟ᱾ ᱮᱠᱟᱞᱛᱮ ᱯᱩᱛᱷᱤ ᱨᱮ ᱪᱟᱞᱟᱣ ᱞᱮᱱᱠᱷᱟᱱ ᱫᱚ ᱚᱱᱟ ᱨᱮᱱᱟᱜ ᱜᱷᱟᱴᱛᱤ ᱫᱚ ᱛᱟᱦᱮᱱ ᱜᱮᱭᱟ᱾ ᱟᱢ ᱫᱚ ᱵᱟᱡᱟᱨ ᱡᱟᱯᱟᱜ ᱨᱮ ᱢᱤᱫ ᱟᱛᱳ ᱨᱮ ᱱᱟᱭᱠᱮ ᱦᱚᱸ ᱠᱟᱱᱟᱢ᱾ ᱦᱳᱭ᱾ ᱟᱫᱚ ᱟᱵᱚ ᱟᱛᱳ ᱚᱲᱟᱜ ᱨᱮᱱᱟᱜ ᱡᱟᱦᱟᱸ ᱢᱚᱬᱮ ᱦᱚᱲᱟᱜ ᱡᱟᱦᱟᱸ ᱥᱤᱥᱴᱮᱢ ᱛᱟᱵᱚᱱ, ᱵᱩᱱᱤᱭᱟᱹᱫᱤ ᱡᱟᱦᱟᱸ ᱥᱤᱥᱴᱮᱢ ᱛᱟᱵᱚᱱ, ᱤᱱᱟᱹ ᱥᱟᱞᱟᱜ ᱛᱮᱢ ᱡᱚᱯᱲᱟᱣ ᱟᱠᱟᱱ ᱛᱟᱵᱚᱱᱟ᱾ ᱟᱫᱚ ᱵᱟᱡᱟᱨ ᱡᱟᱯᱟᱜ ᱟᱛᱳ ᱠᱚᱨᱮ ᱡᱟᱦᱟᱸ ᱠᱚ ᱯᱚᱨᱚᱵᱽ ᱯᱟᱹᱞᱤ ᱠᱚ ᱢᱟᱱᱟᱣᱚᱜ ᱠᱟᱱ ᱫᱚ, ᱱᱤᱛᱚᱜᱟᱜ ᱫᱤᱱ ᱨᱮ ᱪᱮᱫ ᱞᱮᱠᱟᱢ ᱧᱮᱞ ᱮᱫᱟ? ᱤᱱᱠᱟᱹ ᱜᱮ ᱱᱟᱭ ᱱᱟᱯᱟᱭ ᱥᱟᱺᱦᱤᱡ ᱢᱟᱱᱟᱣᱚᱜ ᱠᱟᱱᱟ, ᱯᱟᱞᱟᱣᱚᱜ ᱠᱟᱱᱟ, ᱥᱮ ᱚᱠᱟ ᱞᱮᱠᱟ? ᱟᱫᱚ ᱵᱟᱡᱟᱨ ᱥᱟᱦᱟᱨ ᱨᱮᱱᱟᱜ ᱫᱚ ᱚᱱᱟ ᱨᱟᱫᱟ ᱛᱮ ᱚᱱᱟ ᱠᱟᱹᱴᱤᱡ ᱢᱚᱰᱤᱯᱷᱟᱭ ᱠᱟᱛᱮᱫ ᱠᱚᱨᱟᱣ ᱦᱩᱭ ᱠᱟᱱᱟ᱾ ᱵᱟᱡᱟᱨ ᱥᱟᱦᱟᱨ ᱨᱮᱱᱟᱜ ᱡᱟᱦᱟᱸ ᱵᱚᱸᱜᱟ ᱵᱩᱨᱩ ᱠᱚ ᱥᱮ ᱥᱚᱨᱦᱟᱭ ᱠᱚᱨᱮᱱᱟᱜ ᱡᱟᱦᱟᱸ ᱠᱚ ᱱᱤᱭᱚᱢ ᱱᱮᱢᱟᱪᱟᱨ ᱠᱚ, ᱟᱛᱳ ᱚᱲᱟᱜ ᱞᱮᱠᱟ ᱡᱟᱦᱟᱸ ᱞᱮᱠᱟ ᱢᱚᱬᱮ ᱥᱤᱧ ᱢᱚᱬᱮ ᱧᱤᱫᱟᱹ ᱠᱚ ᱮᱱᱮᱡ ᱥᱮᱨᱮᱧᱟ, ᱵᱟᱡᱟᱨ ᱥᱟᱦᱟᱨ ᱨᱮᱫᱚ ᱚᱱᱟ ᱫᱚ ᱥᱚᱢᱵᱷᱚᱵ ᱵᱟᱝ ᱠᱟᱱᱟ᱾ ᱟᱵᱟᱨ ᱟᱛᱳ ᱚᱲᱟᱜ ᱨᱮ ᱡᱟᱦᱟᱸ ᱠᱚ ᱱᱤᱛᱚᱜ ᱵᱟᱠᱚ ᱫᱟᱲᱮᱭᱟᱜ ᱠᱟᱱᱟ, ᱵᱟᱡᱟᱨ ᱥᱟᱦᱟᱨ ᱨᱮ ᱚᱱᱟ ᱠᱚᱠᱚ ᱫᱟᱲᱮᱭᱟᱜ ᱠᱟᱱᱟ᱾ ᱱᱤᱛᱚᱜ ᱧᱮᱞᱚᱜ ᱠᱟᱱᱟ, ᱵᱟᱡᱟᱨ ᱥᱟᱦᱟᱨ ᱨᱮ ᱡᱟᱦᱟᱸ ᱠᱚᱨᱮ ᱮᱱᱮᱡ ᱥᱮᱨᱮᱧ ᱡᱟᱦᱟᱸ ᱞᱮᱠᱟ ᱛᱮᱠᱚ ᱥᱮᱞᱮᱫᱚᱜ ᱠᱟᱱᱟ ᱛᱮᱦᱮᱧ ᱨᱮᱱ ᱵᱟᱹᱵᱩ ᱢᱟᱹᱭ ᱛᱟᱠᱚ, ᱟᱛᱳ ᱚᱲᱟᱜ ᱨᱮᱫᱚ ᱚᱱᱟ ᱠᱚ ᱟᱵᱟᱨ ᱧᱮᱞᱚᱜ ᱠᱟᱱᱟ ᱚᱱᱟ ᱨᱮ ᱜᱷᱟᱴᱛᱤ ᱦᱚᱸ᱾ ᱟᱵᱟᱨ ᱚᱱᱮᱠ ᱥᱚᱢᱚᱭ ᱧᱮᱞᱚᱜ ᱠᱟᱱᱟ ᱵᱟᱡᱟᱨ ᱥᱟᱦᱟᱨ ᱥᱮ ᱟᱛᱳ ᱚᱲᱟᱜ ᱠᱚᱨᱮ ᱟᱵᱚᱣᱟᱜ ᱞᱟᱭᱼᱞᱟᱠᱪᱟᱨ ᱵᱟᱝ ᱮᱛᱚᱢ ᱠᱟᱛᱮᱫ ᱮᱴᱟᱜ ᱠᱚ ᱟᱠᱚ ᱚᱱᱟ ᱠᱚ ᱵᱟᱦᱟ ᱥᱚᱨᱦᱟᱭ ᱨᱮᱦᱚᱸ ᱠᱚ ᱟᱹᱜᱩ ᱨᱮᱱᱟᱜ ᱠᱚ ᱠᱩᱨᱩᱢᱩᱴᱩᱭᱮᱫᱟ᱾ ᱱᱚᱣᱟ ᱦᱚᱸ ᱢᱤᱫ ᱵᱟᱨ ᱫᱚ ᱧᱮᱞᱚᱜ ᱠᱟᱱ ᱜᱮᱭᱟ, ᱱᱚᱣᱟ ᱫᱚ ᱚᱥᱤᱠᱟᱹᱨ ᱨᱮᱱᱟᱜ ᱪᱮᱫ ᱦᱚᱸ ᱵᱟᱹᱱᱩᱜᱼᱟ᱾ ᱢᱮᱱᱠᱷᱟᱱ ᱵᱟᱡᱟᱨ ᱥᱟᱦᱟᱨ ᱨᱮ ᱱᱤᱛᱚᱜ ᱡᱟᱦᱟᱸ ᱞᱮᱠᱟ ᱠᱚ ᱞᱟᱦᱟ ᱦᱤᱡᱩᱜ ᱠᱟᱱᱟ ᱠᱚ ᱥᱟᱱᱛᱟᱲ ᱠᱚ, ᱱᱚᱣᱟ ᱫᱚ ᱜᱚᱨᱚᱵᱽ ᱨᱮᱱᱟᱜ ᱜᱮ᱾ ᱪᱮᱫᱟᱜ ᱵᱟᱝ ᱥᱮ ᱢᱤᱫ ᱥᱚᱢᱚᱭ ᱛᱮ ᱥᱟᱱᱛᱟᱲ ᱛᱮ ᱨᱚᱲ ᱛᱮᱵᱚᱱ ᱞᱟᱡᱟᱜ ᱠᱟᱱ ᱛᱟᱦᱮᱱᱟ᱾ ᱢᱮᱱᱠᱷᱟᱱ ᱛᱤᱦᱤᱧ ᱨᱮᱱ ᱵᱟᱹᱵᱩ ᱢᱟᱹᱭ ᱛᱟᱠᱚ ᱥᱮ ᱜᱚ ᱵᱟᱵᱟ ᱛᱟᱠᱚ ᱮᱱᱮᱡ ᱥᱮᱨᱮᱧ ᱪᱚᱨᱪᱟ, ᱟᱠᱚᱣᱟᱜ ᱥᱟᱡᱽ ᱯᱳᱥᱟᱡᱽ ᱠᱟᱛᱮ ᱴᱨᱟᱢ ᱨᱮ, ᱵᱟᱥ ᱨᱮ ᱜᱚᱴᱟ ᱠᱚ ᱫᱟᱬᱟ ᱫᱟᱲᱮᱭᱟᱜ ᱠᱟᱱᱟ, ᱨᱚᱲ ᱦᱚᱸ ᱠᱚ ᱨᱚᱲ ᱫᱟᱲᱮᱭᱟᱜ ᱠᱟᱱᱟ᱾ ᱱᱚᱣᱟ ᱫᱚ ᱛᱤᱦᱤᱧ ᱫᱚ ᱱᱟᱯᱟᱭ ᱢᱤᱫᱴᱟᱝ ᱱᱤᱥᱟᱹᱱ ᱠᱟᱱᱟ᱾ ᱟᱨ ᱨᱚᱲ ᱛᱮ ᱵᱟᱠᱚ ᱞᱟᱡᱟᱜ ᱠᱟᱱ ᱛᱟᱵᱚᱱᱟ᱾ ᱦᱚᱲ ᱦᱚᱯᱚᱱ ᱦᱤᱥᱟᱹᱵ ᱛᱮ ᱱᱤᱡᱮᱨᱟᱜ ᱩᱯᱨᱩᱢ ᱥᱚᱫᱚᱨ ᱨᱮᱱᱟᱜ ᱡᱟᱦᱟᱸ ᱢᱤᱫᱴᱟᱝ ᱫᱤᱜᱽᱫᱷᱟᱹ ᱛᱟᱦᱮᱸ ᱠᱟᱱᱟ, ᱚᱱᱟ ᱫᱤᱜᱽᱫᱷᱟᱹ ᱠᱷᱚᱱ ᱫᱚ ᱵᱟᱹᱭ ᱵᱟᱹᱭ ᱛᱮᱠᱚ ᱥᱟᱦᱟᱜ ᱠᱟᱱ ᱛᱟᱵᱚᱱᱟ᱾ ᱱᱤᱭᱟᱹ ᱜᱮᱛᱚ? ᱮᱠᱟᱞ᱾ ᱱᱤᱛ ᱫᱚ ᱡᱟᱦᱟᱸᱭ ᱥᱟᱱᱛᱟᱲᱤ ᱛᱮ ᱵᱟᱠᱚ ᱨᱚᱲ ᱮᱫᱟ ᱥᱮ ᱵᱟᱝ ᱠᱚ ᱨᱚᱲ ᱫᱟᱲᱮᱭᱟᱜ ᱠᱟᱱᱟ, ᱚᱱᱠᱟᱱ ᱞᱮᱠᱷᱟ ᱫᱚ ᱠᱤᱱᱛᱩ ᱠᱚᱢ ᱦᱤᱡᱩᱜ ᱠᱟᱱᱟ᱾ ᱚᱱᱟ ᱫᱚ ᱚᱠᱛᱚ ᱨᱮᱱᱟᱜ ᱥᱮ ᱥᱟᱱᱛᱟᱲᱤ ᱛᱮ ᱚᱞᱚᱜ ᱯᱟᱲᱦᱟᱣ ᱨᱮᱱᱟᱜ ᱥᱮ ᱵᱟᱡᱟᱨ ᱥᱟᱦᱟᱨ ᱠᱚ ᱟᱵᱚ ᱵᱚᱱ ᱥᱟᱸᱜᱮ ᱪᱟᱞᱟᱜ ᱠᱟᱱᱟ ᱵᱚᱱ, ᱟᱵᱚᱣᱟᱜ ᱞᱟᱭᱤᱯᱷ ᱥᱴᱟᱭᱤᱞ ᱠᱚ ᱵᱚᱫᱚᱞᱚᱜ ᱠᱟᱱᱟ, ᱟᱵᱚᱣᱟᱜ ᱞᱟᱭᱤᱯᱷ ᱥᱴᱮᱱᱰᱟᱨᱰ ᱠᱚ ᱵᱟᱹᱲᱛᱤᱜ ᱠᱟᱱ ᱦᱚᱛᱮᱡ ᱛᱮ ᱟᱵᱚ ᱱᱚᱣᱟ ᱠᱚᱫᱚ ᱠᱤᱱᱛᱩ, ᱮᱵᱚᱝ ᱟᱵᱚᱨᱮᱱ ᱵᱤᱵᱷᱤᱱᱱᱚ ᱚᱯᱷᱤᱥᱟᱨ ᱠᱚ ᱥᱮ ᱥᱟᱭᱮᱱᱴᱤᱥᱴ ᱠᱚᱠᱚ ᱥᱟᱸᱜᱮᱜ ᱠᱟᱱ ᱛᱟᱦᱮᱱᱟ, ᱟᱵᱚ ᱦᱚᱸ ᱢᱤᱫᱴᱟᱝ ᱪᱮᱛᱟᱱ ᱛᱷᱚᱠ ᱥᱮᱫ ᱵᱚᱱ ᱥᱮᱞᱮᱫᱚᱜ ᱠᱟᱱ ᱦᱚᱛᱮᱡ ᱛᱮ ᱟᱵᱚᱣᱟᱜ ᱢᱤᱫᱴᱟᱝ ᱞᱟᱡᱟᱣ ᱩᱱ ᱥᱚᱢᱚᱭ ᱡᱟᱦᱟᱸ ᱞᱮᱠᱟ ᱛᱟᱦᱮᱸ ᱠᱟᱱᱟ, ᱮᱴᱟᱜ ᱠᱚ ᱠᱚ ᱨᱚᱲ ᱢᱟᱸᱜᱟᱞ ᱨᱮᱱᱟᱜ ᱡᱟᱦᱟᱸ ᱠᱚ ᱥᱩᱡᱳᱜᱽ ᱠᱚ ᱧᱟᱢ ᱛᱟᱦᱮᱸᱫ, ᱱᱤᱛ ᱫᱚ ᱠᱤᱱᱛᱩ ᱵᱟᱝ, ᱚᱱᱟ ᱫᱚ ᱵᱟᱹᱱᱩᱜᱼᱟ᱾ ᱮᱵᱚᱝ ᱥᱟᱱᱛᱟᱲᱤ ᱛᱮ ᱮᱱᱮᱡ ᱥᱮᱨᱮᱧ, ᱨᱚᱲ, ᱚᱞᱚᱜ ᱯᱟᱲᱦᱟᱣ, ᱱᱚᱣᱟ ᱠᱚᱫᱚ ᱠᱤᱱᱛᱩ ᱡᱟᱹᱥᱛᱤ ᱪᱟᱞᱟᱜ ᱠᱟᱱᱟ᱾ ᱟᱢ ᱫᱚ ᱵᱟᱸᱠᱩᱲᱟ ᱴᱟᱣᱩᱱ ᱡᱟᱯᱟᱜ ᱨᱮ ᱢᱮᱱᱟᱜ ᱟᱠᱟᱫ ᱪᱟᱢᱯᱟᱠᱤᱭᱟᱹ ᱟᱛᱳ ᱨᱮᱱ ᱱᱟᱭᱠᱮ ᱦᱚᱸ ᱠᱟᱱᱟᱢ᱾ ᱢᱮᱱᱢᱟ, ᱫᱷᱚᱨᱚᱢ ᱠᱟᱹᱢᱤ ᱨᱮᱱᱟᱜ ᱟᱹᱰᱤ ᱟᱭᱢᱟ ᱟᱸᱜᱤᱵᱷᱟᱨ ᱟᱢᱟᱜ ᱛᱟᱨᱮᱱ ᱨᱮ ᱢᱮᱱᱟᱜ ᱟᱠᱟᱫᱟ᱾ ᱟᱫᱚ ᱱᱤᱛᱚᱜᱟᱜ ᱚᱠᱛᱚ ᱨᱮ, ᱱᱤᱛᱚᱜᱟᱜ ᱤᱱᱴᱟᱨᱱᱮᱴ ᱡᱩᱜᱽ ᱨᱮ, ᱜᱞᱳᱵᱟᱞᱟᱭᱡᱮᱥᱚᱱ ᱨᱮᱱᱟᱜ ᱪᱮᱞᱮᱧᱡᱽ ᱥᱟᱢᱟᱝ ᱨᱮ ᱟᱹᱫᱤᱵᱟᱹᱥᱤ ᱠᱚᱣᱟᱜ ᱫᱷᱚᱨᱚᱢ ᱪᱟᱨᱪᱟ ᱨᱮᱱᱟᱜ ᱞᱟᱹᱠ ᱛᱤᱱᱟᱹᱜ ᱜᱟᱱ ᱢᱮᱱᱟᱜ ᱟᱠᱟᱫᱟ? ᱫᱷᱚᱨᱚᱢ ᱞᱟᱦᱟ ᱠᱟᱛᱮᱫ ᱜᱮ ᱢᱤᱫᱴᱟᱝ ᱢᱤᱫᱴᱟᱝ ᱡᱟᱹᱛ ᱠᱚ ᱛᱤᱸᱜᱩ ᱠᱮᱴᱮᱡ ᱟᱠᱟᱱᱟ ᱠᱚ, ᱮᱵᱚᱝ ᱚᱱᱟ ᱛᱮᱜᱮ ᱟᱠᱚᱣᱟᱜ ᱞᱟᱠᱪᱟᱨ, ᱮᱱᱮᱡ ᱥᱮᱨᱮᱧ, ᱟᱠᱚᱣᱟᱜ ᱠᱟᱹᱢᱤ ᱠᱟᱡᱽ ᱚᱱᱟ ᱛᱮᱠᱚ ᱞᱟᱦᱟ ᱤᱫᱤᱭᱮᱫᱟ᱾ ᱚᱱᱠᱟ ᱞᱮᱠᱟᱛᱮ ᱟᱵᱚ ᱥᱟᱱᱛᱟᱲ ᱟᱹᱫᱤᱵᱟᱹᱥᱤ ᱠᱚᱦᱚᱸ ᱚᱱᱟ ᱫᱷᱚᱨᱚᱢ ᱞᱟᱦᱟ ᱠᱟᱛᱮᱫ, ᱫᱷᱚᱨᱚᱢ ᱥᱟᱢᱟᱝ ᱠᱟᱛᱮᱫ ᱵᱚᱱ ᱠᱟᱹᱢᱤᱭᱟᱵᱚᱱ, ᱱᱚᱣᱟ ᱫᱚ ᱪᱮᱫᱟᱜ ᱵᱚᱱ ᱯᱟᱹᱪᱟᱹᱜᱼᱟ ᱵᱚᱱ? ᱟᱯᱱᱮᱭᱟᱜ ᱢᱤᱫᱴᱟᱝ ᱱᱟᱭᱠᱮ ᱦᱩᱭᱩᱜ ᱨᱮᱱᱟᱜ ᱢᱤᱫᱴᱟᱝ ᱩᱭᱦᱟᱹᱨ ᱥᱮ ᱦᱩᱫᱤᱥ ᱞᱮᱠᱟᱱᱟᱜ ᱫᱚ ᱡᱟᱦᱟᱸ ᱛᱟᱦᱮᱸ ᱠᱟᱱᱟ, ᱡᱮ ᱟᱛᱳ ᱨᱮ ᱢᱤᱫ ᱥᱚᱢᱚᱭ ᱛᱟᱨᱟᱞ ᱵᱟᱥᱟᱞ ᱪᱟᱞᱟᱜ ᱠᱟᱱ ᱛᱟᱦᱮᱱᱟ, ᱟᱛᱳ ᱢᱚᱬᱮ ᱦᱚᱲ ᱜᱮ ᱡᱟᱦᱟᱸ ᱛᱟᱦᱮᱸ ᱠᱟᱱᱟ ᱚᱱᱟ ᱨᱟᱹᱯᱩᱫ ᱪᱟᱵᱟᱜ ᱠᱟᱱᱟ, ᱱᱟᱭᱠᱮ ᱵᱟᱝ ᱠᱷᱟᱹᱛᱤᱨ ᱛᱮ᱾ ᱩᱱ ᱥᱚᱢᱚᱭ ᱢᱤᱫᱴᱟᱝ ᱟᱛᱳ ᱨᱮ ᱢᱤᱫᱴᱟᱝ ᱪᱮᱞᱮᱧᱡᱽ ᱦᱩᱭᱱᱟ, ᱛᱟᱦᱞᱮ ᱡᱩᱫᱤ ᱱᱟᱭᱠᱮ ᱪᱟᱵᱟᱜ ᱠᱟᱱ ᱠᱷᱟᱱ ᱫᱚ ᱟᱛᱳ ᱪᱟᱵᱟᱜ ᱠᱟᱱᱟ, ᱟᱛᱳ ᱪᱟᱵᱟᱜ ᱠᱟᱱᱟ ᱢᱟᱱᱮ ᱥᱟᱱᱛᱟᱲ ᱦᱚᱯᱚᱱ ᱠᱚ ᱪᱟᱵᱟᱜ ᱟᱠᱚ ᱵᱟᱹᱭ ᱵᱟᱹᱭ ᱛᱮ᱾ ᱩᱱ ᱥᱚᱢᱚᱭ ᱱᱮ ᱦᱚᱲ ᱞᱟᱦᱟ ᱦᱮᱡ ᱠᱟᱛᱮ ᱞᱟᱹᱭ ᱦᱩᱭᱱᱟ ᱡᱮ ᱟᱞᱮ ᱡᱟᱦᱟᱸᱭ ᱞᱮ ᱥᱟᱶᱛᱟ ᱥᱚᱢᱟᱡᱽ ᱞᱟᱹᱜᱤᱫ ᱞᱮ ᱩᱭᱦᱟᱹᱨᱟᱞᱮ, ᱩᱱᱠᱩ ᱫᱚ ᱡᱚᱛᱚ ᱠᱟᱹᱢᱤ ᱜᱮᱞᱮ ᱫᱟᱲᱮᱭᱟᱜᱼᱟ, ᱮᱴᱟᱜ ᱠᱟᱹᱢᱤ ᱱᱩᱱᱟᱹᱜ ᱫᱤᱥᱚᱢ ᱨᱮᱱᱟᱜ ᱞᱮ ᱠᱟᱹᱢᱤ ᱫᱟᱲᱮᱭᱟᱜ ᱠᱷᱟᱱ ᱱᱟᱭᱠᱮ ᱠᱟᱹᱢᱤ ᱦᱚᱸ ᱜᱟᱱᱚᱜᱼᱟ᱾ ᱚᱱᱟ ᱩᱱ ᱵᱤᱫᱟᱹᱞ ᱨᱮᱜᱮ ᱡᱚᱠᱷᱚᱱ ᱧᱮᱞ ᱦᱩᱭᱱᱟ ᱡᱮ ᱥᱟᱱᱛᱟᱲ ᱦᱚᱲ ᱠᱚ ᱵᱚᱸᱜᱟ ᱵᱩᱨᱩ ᱥᱮᱫ ᱵᱟᱠᱚ ᱥᱩᱨᱩᱜ ᱠᱟᱱᱟ, ᱮᱴᱟᱜ ᱠᱚᱨᱮᱱ ᱵᱚᱸᱜᱟ ᱵᱩᱨᱩ ᱠᱚ ᱢᱟᱱᱚᱛᱮᱫ ᱠᱚᱣᱟ᱾ ᱟᱫᱚ ᱩᱱ ᱥᱚᱢᱚᱭ ᱢᱤᱫᱴᱟᱝ ᱫᱟᱫᱟ ᱦᱚᱲ ᱜᱮ ᱢᱮᱛᱟ ᱫᱤᱧᱟᱭ, "ᱟᱢ ᱫᱚ ᱥᱟᱱᱛᱟᱲ ᱦᱚᱲᱮᱢ ᱱᱤᱡᱮ ᱰᱟᱦᱟᱨ ᱛᱮ, ᱱᱤᱡᱮ ᱫᱷᱚᱨᱚᱢ ᱰᱟᱦᱟᱨ ᱛᱮᱢ ᱰᱟᱨᱦᱟᱣ ᱠᱚ ᱠᱷᱟᱱ ᱟᱢ ᱫᱚ ᱡᱟᱦᱮᱨ ᱵᱩᱴᱟᱹ ᱤᱫᱤ ᱠᱚᱢ᱾ ᱡᱟᱦᱟᱸ ᱞᱮᱠᱟᱛᱮ ᱡᱟᱦᱮᱨ ᱵᱩᱴᱟᱹ ᱤᱫᱤ ᱠᱚᱢ, ᱡᱟᱦᱮᱨ ᱵᱩᱴᱟᱹᱢ ᱤᱫᱤ ᱞᱮᱠᱚ ᱠᱷᱟᱱ ᱫᱚ ᱟᱠᱚᱣᱟᱜ ᱫᱷᱚᱨᱚᱢ ᱰᱟᱦᱟᱨ, ᱟᱠᱚᱣᱟᱜ ᱞᱟᱭᱼᱞᱟᱠᱪᱟᱨ, ᱟᱠᱚᱣᱟᱜ ᱩᱭᱦᱟᱹᱨ ᱵᱷᱟᱵᱽᱱᱟ ᱥᱮᱫ ᱛᱮᱠᱚ ᱢᱚᱦᱰᱟᱜ ᱛᱮᱠᱚ ᱵᱟᱫᱽᱫᱷᱚᱜ ᱟᱠᱚ᱾" ᱚᱱᱟ ᱞᱮᱠᱟ ᱛᱮᱜᱮ ᱱᱮ ᱦᱚᱲ ᱦᱚᱸ ᱱᱟᱭᱠᱮ, ᱟᱨᱦᱚᱸ ᱱᱚᱜᱼᱚᱭ ᱱᱟᱭᱠᱮ ᱠᱟᱹᱢᱤ ᱦᱚᱸ ᱯᱨᱟᱭ 15-16 ᱵᱚᱪᱷᱚᱨ ᱠᱷᱚᱱ ᱟᱨᱦᱚᱸ ᱡᱟᱹᱥᱛᱤ ᱠᱚᱨᱟᱣ ᱦᱩᱭᱱᱟ᱾ ᱮᱵᱚᱝ ᱡᱟᱦᱟᱸ ᱢᱤᱫᱴᱟᱝ ᱠᱟᱹᱢᱤ ᱦᱚᱸ ᱵᱟᱹᱱᱩᱜᱼᱟ ᱡᱟᱦᱟᱸ ᱴᱷᱮᱱ ᱢᱤᱫᱴᱟᱝ ᱟᱛᱳ ᱨᱮᱱ ᱮᱠᱵᱟᱨᱮ 90% ᱦᱚᱲᱮᱢ ᱥᱮ 98% ᱮᱢ ᱡᱟᱨᱣᱟ ᱫᱟᱲᱮᱭᱟᱠᱚᱣᱟ, ᱢᱮᱱᱠᱷᱟᱱ ᱵᱟᱦᱟ ᱨᱮ, ᱥᱚᱨᱦᱟᱭ ᱨᱮ, ᱥᱟᱱᱟᱢ ᱛᱷᱚᱠ ᱨᱮᱱ ᱜᱤᱫᱽᱨᱟᱹ ᱠᱚ, ᱵᱟᱹᱵᱩ ᱛᱟᱠᱚ, ᱢᱟᱹᱭ ᱛᱟᱠᱚ ᱚᱸᱰᱮ ᱤᱫᱤ ᱠᱟᱛᱮ ᱠᱤᱱᱛᱩ ᱥᱮᱴᱮᱨ ᱦᱚᱪᱚ ᱦᱩᱭᱩᱜ ᱠᱟᱱᱟ᱾ ᱡᱟᱦᱟᱸ ᱩᱭᱦᱟᱹᱨ ᱵᱷᱟᱵᱽᱱᱟ, ᱚᱱᱟ ᱫᱚ ᱥᱟᱹᱨᱤ ᱠᱟᱱᱟ᱾ ᱱᱚᱜᱼᱚ ᱱᱚᱣᱟ ᱱᱟᱭᱠᱮ ᱠᱟᱹᱢᱤ ᱛᱟᱞᱟᱛᱮ, ᱡᱟᱦᱟᱸ ᱨᱮ ᱮᱴᱟᱜ ᱠᱟᱹᱢᱤ ᱠᱟᱡᱽ ᱛᱮ ᱩᱱᱟᱹᱜ ᱜᱟᱱ ᱵᱷᱟᱹᱜᱤ ᱵᱷᱟᱹᱜᱤ ᱨᱚᱲ ᱛᱮ, ᱠᱟᱹᱢᱤ ᱛᱮ, ᱩᱭᱦᱟᱹᱨ ᱛᱮ, ᱵᱷᱟᱵᱽᱱᱟ ᱛᱮ ᱵᱟᱝ ᱥᱮᱴᱮᱨ ᱠᱟᱫ ᱠᱚ, ᱱᱚᱣᱟ ᱠᱟᱹᱢᱤ ᱛᱟᱞᱟ, ᱚᱱᱟ ᱦᱚᱸ ᱢᱤᱫᱴᱟᱝ ᱫᱤᱠ ᱠᱟᱱᱟ ᱥᱟᱱᱛᱟᱲ ᱠᱚᱣᱟᱜ ᱞᱟᱭᱼᱞᱟᱠᱪᱟᱨ, ᱥᱟᱱᱛᱟᱲ ᱠᱚ ᱢᱤᱫ ᱞᱟᱹᱜᱤᱫ, ᱡᱩᱢᱤᱫ ᱞᱟᱹᱜᱤᱫ ᱛᱮ, ᱫᱷᱚᱨᱚᱢ ᱦᱚᱨ ᱛᱮ ᱰᱟᱨᱦᱟᱣ ᱠᱚ ᱞᱟᱹᱜᱤᱫ᱾ ᱱᱤᱛᱚᱜ ᱨᱮᱱ ᱯᱤᱲᱦᱤ ᱠᱚ, ᱱᱤᱛᱚᱜ ᱨᱮᱱ ᱯᱩᱲᱦᱤ ᱠᱚ ᱚᱠᱟ ᱞᱮᱠᱟᱢ ᱧᱮᱞᱮᱫ ᱠᱚ ᱛᱟᱵᱚᱱᱟ, ᱥᱟᱶᱦᱮᱫ ᱯᱟᱦᱴᱟ, ᱚᱞ ᱵᱮᱞ ᱯᱟᱦᱴᱟ, ᱟᱨ ᱵᱟᱝ ᱥᱚᱢᱟᱡᱽ ᱥᱟᱢᱴᱟᱣ ᱠᱟᱹᱢᱤ ᱠᱚᱨᱮ? ᱠᱟᱹᱢᱤ ᱠᱟᱱ ᱜᱮᱭᱟ ᱠᱚ᱾ ᱚᱞ ᱦᱚᱸᱠᱚ ᱚᱞᱮᱫ ᱜᱮᱭᱟ ᱠᱚ᱾ ᱟᱫᱚ ᱛᱮᱦᱮᱧ ᱜᱟᱯᱟ ᱫᱚ ᱰᱤᱡᱤᱴᱟᱞ ᱡᱩᱜᱽ, ᱥᱳᱥᱟᱞ ᱢᱤᱰᱤᱭᱟ ᱨᱮᱱᱟᱜ ᱡᱩᱜᱽ, ᱚᱱᱟ ᱠᱚᱨᱮ ᱦᱚᱸ ᱱᱟᱣᱟ ᱱᱟᱣᱟ ᱠᱚ ᱚᱞ ᱠᱚᱵᱚᱱ ᱧᱮᱞ ᱮᱫᱟ, ᱥᱚᱫᱚᱨ ᱵᱚᱱ ᱧᱮᱞᱮᱫ ᱠᱚᱣᱟ᱾ ᱟᱨ ᱢᱮᱱᱠᱷᱟᱱ ᱚᱞ ᱵᱤᱞ ᱨᱮ ᱡᱮ ᱫᱚᱢᱮ ᱠᱚ ᱞᱟᱦᱟ ᱦᱤᱡᱩᱜ ᱠᱟᱱᱟ ᱯᱟᱹᱦᱤᱞ ᱞᱮᱠᱟ, ᱚᱱᱠᱟ ᱦᱚᱸ ᱵᱟᱝ ᱧᱮᱞᱚᱜ ᱠᱟᱱᱟ ᱱᱟᱣᱟᱱ ᱠᱚᱫᱚ᱾ ᱟᱨ ᱮᱠᱢᱟᱛᱨᱚ ᱡᱟᱦᱟᱸᱭ ᱠᱚ ᱥᱟᱱᱛᱟᱲᱤ ᱢᱤᱰᱤᱭᱟᱢ ᱛᱮᱠᱚ ᱯᱟᱲᱦᱟᱜ ᱠᱟᱱᱟ, ᱥᱟᱱᱛᱟᱲᱤ ᱛᱮᱠᱚ ᱯᱟᱲᱦᱟᱜ ᱠᱟᱱᱟ, ᱩᱱᱠᱩ ᱫᱚᱠᱚ ᱪᱚᱨᱪᱟᱭᱮᱫ ᱜᱮᱭᱟ ᱠᱚ, ᱢᱮᱱᱠᱷᱟᱱ ᱥᱟᱫᱷᱟᱨᱚᱱ ᱠᱚᱫᱚ ᱫᱚ ᱵᱟᱝ᱾ ᱢᱮᱱᱠᱷᱟᱱ ᱥᱟᱶᱛᱟ ᱥᱚᱢᱟᱡᱽ ᱥᱩᱥᱟᱹᱨ ᱞᱟᱹᱜᱤᱫ ᱫᱚ ᱛᱮᱦᱮᱧ ᱜᱟᱯᱟ ᱨᱮᱱ ᱵᱟᱹᱵᱩ ᱛᱟᱠᱚ, ᱢᱟᱹᱭ ᱛᱟᱠᱚ ᱟᱠᱚᱣᱟᱜ ᱥᱚᱝᱜᱚᱴᱷᱚᱱ ᱛᱟᱞᱟᱛᱮ ᱵᱤᱵᱷᱤᱱᱱᱚ ᱥᱚᱝᱜᱚᱴᱷᱚᱱ ᱥᱟᱶ ᱡᱚᱯᱲᱟᱣ ᱠᱟᱛᱮ ᱛᱮᱦᱮᱧ ᱡᱷᱟᱱᱰᱟ ᱠᱚ ᱥᱟᱵ ᱫᱟ, ᱨᱟᱡᱽ ᱰᱟᱦᱟᱨ ᱨᱮᱠᱚ ᱛᱟᱲᱟᱢ ᱠᱟᱱᱟ, ᱟᱠᱚᱣᱟᱜ ᱟᱹᱭᱫᱟᱹᱨ ᱨᱮᱱᱟᱜ ᱠᱟᱛᱷᱟ, ᱟᱠᱚ ᱚᱞᱚᱜ ᱯᱟᱲᱦᱟᱣ ᱨᱮᱱᱟᱜ ᱠᱟᱛᱷᱟ, ᱟᱠᱚ ᱮᱲᱮᱜ ᱠᱟᱱ ᱨᱮᱱᱟᱜ ᱠᱟᱛᱷᱟ, ᱱᱚᱣᱟ ᱠᱚ ᱪᱮᱫᱟᱜ ᱟᱹᱭᱫᱟᱹᱨ ᱮᱴᱟᱜ ᱠᱚᱠᱚ ᱦᱟᱢᱮᱴᱮᱫ ᱛᱟᱠᱚᱣᱟ, ᱱᱚᱣᱟ ᱠᱚ ᱞᱟᱹᱜᱤᱫ ᱦᱚᱸ ᱩᱱᱠᱩ ᱡᱷᱟᱱᱰᱟ ᱠᱚ ᱜᱚᱜ ᱠᱟᱫᱟ, ᱟᱠᱚᱣᱟᱜ ᱡᱟᱦᱟᱸ ᱥᱞᱳᱜᱟᱱ ᱠᱚ ᱛᱟᱠᱮᱨ ᱟᱠᱟᱫ ᱛᱟᱠᱚᱣᱟ, ᱱᱚᱣᱟ ᱠᱚᱦᱚᱸ ᱧᱮᱞ ᱦᱩᱭ ᱠᱟᱱᱟ ᱛᱮᱦᱮᱧ ᱜᱟᱯᱟ ᱨᱮᱱ ᱵᱟᱹᱵᱩ ᱢᱟᱹᱭ ᱛᱟᱠᱚ, ᱡᱟᱦᱟᱸ ᱫᱚ ᱟᱵᱚ ᱵᱤᱫᱟᱹᱞ ᱨᱮᱫᱚ ᱟᱹᱰᱤ ᱩᱢᱮᱨ ᱠᱟᱛᱮᱫ ᱟᱵᱚ ᱡᱚᱠᱷᱚᱱ ᱢᱤᱫᱴᱟᱝ ᱥᱴᱟᱵᱞᱤᱥ ᱠᱟᱱᱟ ᱵᱚᱱ, ᱩᱱ ᱟᱹᱱᱤᱡ ᱨᱚᱲ ᱟᱲᱟᱝ ᱥᱮᱴᱮᱨ ᱟᱠᱟᱱᱟ᱾ ᱢᱮᱱᱠᱷᱟᱱ ᱛᱮᱦᱮᱧ ᱥᱠᱩᱞ ᱠᱚᱞᱮᱡᱽ ᱯᱟᱲᱦᱟᱣ ᱠᱷᱚᱱ ᱜᱮ ᱛᱮᱦᱮᱧ ᱨᱮᱱ ᱵᱟᱹᱵᱩ ᱢᱟᱹᱭ ᱛᱟᱠᱚ ᱱᱚᱣᱟ ᱵᱤᱨᱩᱫᱽ ᱨᱮᱠᱚ ᱞᱟᱹᱲᱦᱟᱹᱭ ᱠᱟᱱᱟ ᱠᱚ, ᱞᱟᱦᱟ ᱦᱮᱡ ᱟᱠᱟᱱᱟ ᱠᱚ᱾ ᱮᱱᱠᱷᱟᱱ ᱵᱮᱵᱟᱹᱲᱤᱡ ᱵᱤᱨᱩᱫᱽ ᱨᱮ ᱟᱠᱚ ᱦᱚᱸ ᱨᱚᱲ ᱫᱟᱨᱟᱢ ᱨᱮᱱᱟᱜ ᱢᱤᱫᱴᱮᱱ ᱫᱟᱲᱮ ᱫᱚ ᱱᱤᱛᱚᱜ ᱨᱮᱱ ᱯᱤᱲᱦᱤ ᱫᱚᱠᱚ ᱧᱟᱢ ᱠᱟᱣᱱᱟ᱾ ᱧᱟᱢ ᱠᱟᱣᱱᱟ ᱠᱚ᱾ ᱟᱨ ᱱᱚᱣᱟ ᱦᱚᱸ ᱟᱹᱰᱤ ᱱᱟᱯᱟᱭ ᱠᱟᱛᱷᱟ ᱠᱟᱱᱟ᱾ ᱢᱟᱱᱚᱛᱟᱱ ᱦᱟᱸᱥᱫᱟᱜ ᱜᱚᱢᱠᱮ, ᱟᱹᱰᱤ ᱫᱤᱱ ᱠᱷᱚᱱ ᱱᱚᱝᱠᱟᱱᱟᱜ ᱟᱭᱢᱟ ᱞᱮᱠᱟᱱᱟᱜ ᱠᱟᱹᱢᱤ ᱠᱚᱨᱮ ᱡᱚᱯᱲᱟᱣ ᱢᱮᱱᱟᱜ ᱟᱠᱟᱫ ᱢᱮᱭᱟ᱾ ᱟᱫᱚ ᱚᱠᱟ ᱠᱚ ᱥᱚᱝᱥᱛᱷᱟ ᱯᱟᱦᱴᱟ ᱠᱷᱚᱱ, ᱚᱠᱟ ᱠᱚ ᱜᱚᱱᱚᱴᱷᱚᱱ ᱯᱟᱦᱴᱟ ᱠᱷᱚᱱ ᱢᱟᱹᱱ ᱥᱤᱨᱯᱟᱹ ᱠᱚᱢ ᱧᱟᱢ ᱟᱠᱟᱫ ᱫᱟ? ᱮᱢᱱᱤ ᱡᱟᱦᱟᱸ ᱠᱞᱟᱵᱽ ᱥᱮ ᱥᱚᱝᱜᱚᱴᱷᱚᱱ ᱠᱚ ᱢᱮᱱᱟᱜᱼᱟ, ᱚᱱᱟ ᱠᱚᱨᱮ ᱠᱷᱚᱱ ᱫᱚᱧ ᱧᱟᱢ ᱟᱠᱟᱫ ᱜᱮᱭᱟ, ᱡᱮᱢᱚᱱ ᱡᱟᱢᱛᱩᱲᱤᱭᱟᱹ ᱡᱟᱱᱟᱢ ᱫᱤᱥᱚᱢ ᱠᱷᱚᱱ, ᱡᱟᱢᱛᱷᱚᱞ ᱥᱤᱫᱩ ᱠᱟᱹᱱᱩ ᱜᱟᱶᱛᱟ ᱚᱸᱰᱮ ᱠᱷᱚᱱ, ᱟᱨᱦᱚᱸ ᱚᱱᱠᱟ ᱟᱭᱢᱟ ᱜᱮ ᱦᱮᱱᱟᱜᱼᱟ᱾ ᱟᱨ ᱥᱚᱨᱠᱟᱨᱤ ᱯᱟᱦᱴᱟ ᱠᱷᱚᱱ ᱫᱚ ᱵᱟᱸᱠᱩᱲᱟ ᱡᱮᱞᱟ ᱨᱮᱱᱟᱜ ᱡᱟᱦᱟᱸ ᱚᱱᱚᱜᱨᱚᱥᱚᱨ ᱥᱚᱢᱯᱨᱚᱫᱟᱭ ᱠᱚᱞᱭᱟᱱ ᱵᱤᱵᱷᱟᱜᱽ, ᱚᱸᱰᱮ ᱠᱷᱚᱱ ᱥᱚᱢᱵᱚᱨᱫᱷᱚᱱᱟ ᱠᱚ ᱪᱟᱞ ᱠᱟᱣᱫᱤᱧᱟ᱾ ᱱᱚᱝᱠᱟ ᱟᱨᱦᱚᱸ ᱵᱤᱵᱷᱤᱱᱱᱚ ᱠᱚᱞᱮᱡᱽ ᱠᱚᱨᱮ, ᱚᱱᱟ ᱠᱚᱨᱮ ᱠᱷᱚᱱ ᱦᱚᱸ ᱮᱢᱱᱤ ᱥᱟᱨᱦᱟᱣ ᱥᱤᱨᱯᱟᱹ ᱫᱚᱠᱚ ᱪᱟᱞ ᱠᱟᱣᱫᱤᱧᱟ᱾ ᱱᱤᱭᱟᱹ ᱠᱚ ᱥᱤᱨᱯᱟᱹ ᱡᱚᱠᱷᱚᱱᱮᱢ ᱧᱟᱢ ᱞᱮᱫ ᱫᱚ, ᱟᱨ ᱵᱟᱠᱷᱟᱱ ᱡᱟᱦᱟᱸ ᱛᱤᱨᱮᱢ ᱧᱟᱢᱟ, ᱪᱮᱫ ᱞᱮᱠᱟᱢ ᱟᱹᱭᱠᱟᱹᱣᱟ? ᱟᱫᱚ ᱥᱤᱨᱯᱟᱹ ᱧᱟᱢ ᱫᱚ ᱠᱟᱹᱴᱤᱡ ᱩᱫᱽᱜᱟᱹᱣ ᱠᱟᱱ ᱜᱮᱭᱟ᱾ ᱢᱮᱱᱠᱷᱟᱱ ᱱᱩᱱ ᱫᱤᱱ ᱫᱷᱩᱨᱤᱭᱟᱹ ᱱᱩᱱᱟᱹᱜ ᱢᱟᱹᱱᱢᱤᱭᱟᱜ ᱡᱟᱦᱟᱸ ᱜᱚᱲᱚ ᱥᱚᱯᱚᱦᱚᱫ, ᱱᱩᱱᱟᱹᱜ ᱢᱟᱹᱱᱢᱤᱭᱟᱜ ᱥᱟᱨᱦᱟᱣ, ᱥᱟᱨᱦᱟᱣ ᱥᱤᱨᱯᱟᱹ ᱠᱷᱚᱱ ᱦᱚᱸ ᱚᱱᱟ ᱠᱚᱫᱚ ᱟᱹᱰᱤ ᱟᱹᱰᱤ ᱢᱟᱨᱟᱝ ᱤᱧ ᱢᱚᱱᱮᱭᱟ᱾ ᱫᱤᱱᱟᱹᱢ ᱫᱤᱱ ᱱᱩᱱ ᱫᱤᱱ ᱱᱩᱱ ᱫᱷᱟᱹᱨᱤᱡ ᱤᱧ ᱠᱟᱹᱢᱤ ᱫᱟᱲᱮᱭᱟᱜ ᱠᱟᱱᱟ, ᱱᱩᱱᱟᱹᱜ ᱦᱚᱲᱟᱜ ᱜᱚᱲᱚ ᱥᱚᱯᱚᱦᱚᱫ ᱟᱹᱰᱤ ᱢᱟᱨᱟᱝ ᱥᱤᱨᱯᱟᱹᱧ ᱢᱚᱱᱮᱭᱟ᱾ ᱱᱚᱜᱼᱚᱭ ᱟᱠᱟᱥᱵᱟᱱᱤ, ᱫᱩᱨᱚᱫᱚᱨᱥᱚᱱ ᱞᱮᱠᱟᱱ ᱵᱤᱵᱷᱤᱱᱱᱚ ᱠᱚᱞᱮᱡᱽ ᱠᱚᱨᱮ, ᱥᱠᱩᱞ ᱠᱚᱨᱮ ᱡᱟᱦᱟᱸ ᱨᱚᱲ ᱩᱫᱽᱜᱟᱹᱣ ᱥᱮ ᱜᱚᱲᱚ ᱥᱚᱯᱚᱦᱚᱫ, ᱡᱟᱦᱟᱸᱭ ᱯᱟᱹᱴᱷᱩᱣᱟᱹ ᱵᱟᱹᱵᱩ ᱢᱟᱹᱭ ᱛᱟᱠᱚ ᱛᱮᱦᱮᱧ ᱠᱚ ᱞᱟᱹᱲᱦᱟᱹᱭ ᱠᱟᱱᱟ, ᱟᱱᱫᱳᱞᱚᱱ ᱠᱟᱱᱟ ᱠᱚ, ᱩᱱᱠᱩ ᱱᱮᱦᱚᱨ ᱴᱷᱮᱱ ᱫᱤᱥ ᱦᱩᱫᱤᱥ ᱞᱟᱹᱜᱤᱫ ᱜᱚᱲᱚ ᱥᱚᱯᱚᱦᱚᱫ ᱞᱟᱹᱜᱤᱫ ᱫᱟᱹᱲ ᱟᱹᱜᱩᱭᱟᱠᱚ, ᱱᱚᱣᱟ ᱠᱚᱦᱚᱸ ᱟᱹᱰᱤ ᱢᱟᱹᱱᱤᱧ ᱢᱚᱱᱮᱭᱟ᱾ ᱨᱚᱲ ᱢᱟᱸᱜᱟᱞ ᱛᱩᱞᱟᱹᱡᱚᱠᱷᱟ ᱱᱤᱭᱟᱹ ᱠᱚᱦᱚᱸ ᱛᱚ ᱥᱟᱢᱟᱝ ᱫᱟᱯᱨᱟᱢᱚᱜ ᱞᱟᱜᱟᱣ ᱢᱮᱭᱟ, ᱩᱱ ᱪᱮᱫ ᱞᱮᱠᱟᱢ ᱟᱹᱭᱠᱟᱹᱣᱟ? ᱟᱫᱚ ᱵᱟᱰᱟᱭ ᱦᱩᱭᱩᱜᱼᱟ, ᱢᱤᱫᱴᱟᱝ ᱠᱟᱹᱢᱤ ᱫᱚ ᱮᱠᱷᱮᱱ ᱵᱷᱟᱹᱜᱤ ᱩᱫᱽᱜᱟᱹᱣ ᱥᱩᱢᱩᱝ ᱜᱮᱢ ᱧᱟᱢᱟ, ᱥᱟᱨᱦᱟᱣ ᱥᱩᱢᱩᱝ ᱜᱮᱢ ᱧᱟᱢᱟ, ᱚᱱᱟ ᱫᱚ ᱵᱟᱝ᱾ ᱢᱤᱫᱴᱟᱝ ᱠᱟᱹᱢᱤ ᱠᱚᱨᱛᱮ ᱜᱮ ᱦᱚᱲ ᱨᱚᱲ ᱢᱟᱸᱜᱟᱞ ᱦᱚᱸ ᱦᱩᱭᱩᱜᱼᱟ᱾ ᱡᱚᱛᱚ ᱦᱚᱲ ᱫᱚ ᱥᱳᱞᱳ ᱟᱱᱟ ᱦᱚᱲ ᱫᱚ ᱵᱟᱠᱚ ᱠᱩᱥᱤ ᱢᱮ, ᱢᱤᱫ ᱵᱟᱨ ᱦᱚᱲ ᱫᱚ ᱵᱟᱹᱲᱤᱡ ᱠᱚ ᱠᱷᱚᱡᱟᱠᱚ᱾ ᱠᱤᱪᱷᱩ ᱦᱚᱲ ᱫᱚ ᱱᱚᱣᱟ ᱠᱚᱠᱚ ᱨᱚᱲ ᱢᱟᱸᱜᱟᱞ ᱢᱮᱭᱟ ᱠᱚ, ᱟᱞᱚᱢ ᱠᱟᱹᱢᱤ ᱫᱟᱲᱮᱭᱟᱜᱼᱟ, ᱱᱚᱣᱟ ᱠᱚ ᱛᱟᱦᱮᱱ, ᱱᱚᱣᱟ ᱠᱚᱫᱚ ᱛᱟᱦᱮᱱ ᱜᱮᱭᱟ᱾ ᱡᱮᱢᱚᱱ ᱱᱚᱣᱟ ᱯᱟᱛᱷᱟᱢ ᱥᱟᱯᱲᱟᱣ ᱥᱟᱯᱲᱟᱣ ᱛᱮᱜᱮ ᱦᱟᱭᱠᱳᱨᱴ ᱠᱚᱨᱮ ᱠᱷᱚᱱ ᱦᱚᱸ ᱱᱳᱴᱤᱥ ᱪᱤᱴᱷᱤ ᱠᱚ ᱧᱟᱢ ᱦᱩᱭ ᱠᱟᱱᱟ, ᱦᱩᱢᱠᱤ ᱦᱚᱸ ᱧᱟᱢ ᱦᱩᱭ ᱠᱟᱱᱟ, ᱯᱚᱛᱨᱤᱠᱟ ᱵᱚᱱᱫᱚ ᱱᱚᱝᱠᱟ ᱦᱚᱸ ᱧᱟᱢ ᱦᱩᱭ ᱠᱟᱱᱟ᱾ ᱢᱮᱱᱠᱷᱟᱱ ᱢᱤᱫ ᱞᱮᱛᱟᱲ ᱛᱮ ᱱᱚᱜᱼᱚᱭ 25 ᱵᱚᱪᱷᱚᱨ ᱛᱚ ᱠᱟᱹᱢᱤ ᱠᱟᱡᱽ, ᱢᱮᱱᱠᱷᱟᱱ ᱠᱟᱹᱢᱤ ᱤᱫᱤ ᱞᱮᱠᱷᱟᱱ ᱜᱮ ᱡᱟᱦᱟᱸᱭ ᱠᱚ ᱵᱟᱹᱲᱤᱡ ᱢᱚᱱᱮ ᱠᱚᱫᱚ ᱟᱠᱚ ᱛᱮᱜᱮ ᱠᱚ ᱥᱟᱦᱟᱜ ᱟᱠᱚ᱾ ᱟᱹᱰᱤ ᱱᱟᱯᱟᱭ ᱠᱟᱛᱷᱟ᱾ ᱟᱢᱟᱜ ᱟᱜᱟᱢ ᱠᱟᱹᱢᱤ ᱦᱚᱨᱟ ᱫᱚ ᱪᱮᱫ ᱛᱟᱢ? ᱟᱫᱚ ᱟᱜᱟᱢ ᱠᱟᱹᱢᱤ ᱦᱚᱨᱟ ᱫᱚ ᱦᱩᱭᱩᱜ ᱠᱟᱱᱟ, ᱱᱚᱜᱼᱚᱭ ᱛᱚ ᱯᱟᱛᱷᱟᱢ ᱨᱮᱱᱟᱜ ᱩᱢᱮᱨ ᱦᱩᱭᱩᱜ ᱠᱟᱱᱟ, ᱱᱮ ᱦᱚᱲᱟᱜ ᱦᱚᱸ ᱩᱢᱮᱨ ᱦᱩᱭᱩᱜ ᱠᱟᱱᱟ᱾ ᱟᱫᱚ ᱱᱤᱭᱟᱹ ᱠᱚ ᱟᱛᱮᱫ ᱜᱮ ᱯᱟᱛᱷᱟᱢ ᱡᱮ ᱢᱤᱫᱴᱟᱝ ᱫᱚᱞᱤᱞ ᱠᱟᱱᱟ, 25 ᱵᱚᱪᱷᱚᱨ ᱨᱮᱱᱟᱜ ᱥᱟᱱᱛᱟᱲ ᱥᱟᱶᱛᱟ ᱞᱟᱹᱜᱤᱫ ᱢᱤᱫᱴᱟᱝ ᱫᱚᱞᱤᱞ ᱤᱧ ᱛᱳᱭᱨᱤ ᱠᱟᱫᱟ᱾ ᱱᱚᱣᱟ ᱫᱚ ᱫᱚᱞᱤᱞ᱾ ᱱᱚᱣᱟ ᱡᱮ ᱢᱤᱫᱴᱟᱝ ᱟᱵᱚᱣᱟᱜ ᱦᱟᱹᱛᱭᱟᱹᱨ ᱠᱟᱱᱟ ᱥᱟᱶᱛᱟ ᱥᱚᱢᱟᱡᱽ ᱨᱮᱱᱟᱜ ᱢᱤᱫᱴᱟᱝ ᱯᱟᱛᱷᱟᱢ ᱥᱮ ᱠᱷᱚᱵᱚᱨ ᱠᱟᱜᱚᱡᱽ, ᱱᱚᱣᱟ ᱫᱚ ᱢᱟᱹᱱᱢᱤ ᱴᱷᱮᱱ ᱵᱩᱡᱷᱟᱹᱣ ᱦᱚᱪᱚ ᱜᱮ ᱦᱩᱭᱩᱜᱼᱟ᱾ ᱟᱨ ᱡᱟᱦᱟᱸ 25 ᱵᱚᱪᱷᱚᱨ ᱨᱮᱱᱟᱜ ᱡᱟᱦᱟᱸ ᱫᱚᱞᱤᱞ ᱦᱮᱱᱟᱜᱼᱟ, ᱚᱱᱟ ᱨᱩᱠᱷᱤᱭᱟᱹ, ᱚᱱᱟ ᱞᱟᱭᱵᱨᱮᱨᱤ ᱟᱠᱟᱨ ᱨᱮ ᱫᱚᱦᱚ, ᱚᱱᱟ ᱵᱮᱥ ᱠᱟᱛᱮᱫ ᱟᱭᱢᱟ ᱜᱮᱠᱚ ᱠᱟᱹᱢᱤ ᱠᱟᱡᱽ ᱠᱟᱱᱟ ᱠᱚ᱾ ᱟᱫᱚ ᱩᱱᱠᱩ ᱠᱚ ᱜᱚᱲᱚ ᱞᱮᱛᱟᱲ ᱜᱮ ᱱᱚᱝᱠᱟ ᱩᱭᱦᱟᱹᱨ ᱵᱷᱟᱵᱽᱱᱟ ᱟᱛᱮᱫ ᱜᱮ ᱦᱟᱯᱮᱱ ᱡᱤᱭᱚᱱ ᱫᱚ ᱠᱷᱟᱸᱰᱟᱣ ᱨᱮᱱᱟᱜ ᱠᱩᱨᱩᱢᱩᱴᱩ ᱢᱮᱱᱟᱜ ᱟᱠᱟᱫᱟ᱾ ᱢᱚᱞᱤᱱᱫᱚ ᱦᱟᱸᱥᱫᱟ ᱜᱚᱢᱠᱮ, ᱥᱟᱱᱛᱟᱲᱤ ᱟᱠᱷᱲᱟ ᱯᱟᱦᱴᱟ ᱥᱮᱱ ᱠᱷᱚᱱ ᱢᱟ ᱟᱹᱰᱤ ᱟᱹᱰᱤ ᱜᱩᱱ ᱢᱟᱱᱟᱣ ᱥᱟᱨᱦᱟᱣ ᱥᱟᱶᱛᱮ ᱡᱚᱦᱟᱨ᱾ ᱦᱳᱭ, ᱤᱧ ᱯᱟᱦᱴᱟ ᱠᱷᱚᱱ ᱦᱚᱸ ᱡᱚᱦᱟᱨ ᱥᱟᱱᱟᱢ ᱠᱚᱜᱮ᱾ ᱯᱟᱛᱷᱟᱢ ᱥᱟᱶ ᱥᱟᱯᱲᱟᱣᱤᱡ ᱢᱚᱞᱤᱱᱫᱚ ᱦᱟᱸᱥᱫᱟ ᱥᱟᱶ ᱠᱩᱠᱞᱤ ᱨᱚᱯᱚᱲ ᱨᱮᱭᱟᱜ ᱢᱩᱪᱟᱹᱫ ᱦᱟᱹᱴᱤᱧ ᱯᱮ ᱟᱸᱡᱚᱢ ᱠᱮᱫ ᱛᱟᱵᱚᱱᱟ᱾ ᱜᱟᱯᱟ ᱫᱚ ᱟᱸᱡᱚᱢᱚᱜᱼᱟ ᱮᱱᱴᱤᱵᱟᱭᱳᱴᱤᱠ ᱵᱮᱵᱚᱦᱟᱨ ᱵᱟᱵᱚᱫ ᱛᱷᱩᱛᱤ, ᱛᱷᱩᱛᱤᱭᱟᱭ ᱰᱟᱠᱛᱟᱨ ᱥᱳᱢᱱᱟᱛᱷ ᱢᱩᱨᱢᱩ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾